ᱦᱮᱞᱳ᱾ ᱦᱮᱸ, ᱴᱤᱠᱟᱹᱨᱟᱢ ᱵᱟᱹᱵᱩ᱾ ᱦᱮᱸ ᱫᱟᱫᱟ, ᱥᱟᱱᱛᱟᱲ ᱫᱷᱚᱨᱚᱢ, ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨ᱾ ᱦᱳᱭ, ᱥᱟᱹᱨᱤ ᱫᱷᱚᱨᱚᱢ, ᱥᱟᱹᱨᱤ ᱟᱛᱟᱝ ᱫᱟᱨᱟᱢ᱾ ᱦᱮᱸ, ᱟᱫᱚ ᱢᱤᱫᱴᱮᱡ ᱠᱩᱠᱞᱤ ᱟᱛᱤᱧ ᱦᱮᱡ ᱮᱱᱟ᱾ ᱦᱮᱸ ᱢᱟ᱾ ᱟᱹᱫᱤᱵᱟᱹᱥᱤ ᱦᱩᱞ ᱫᱚ ᱵᱟᱝ ᱧᱩᱢ ᱟᱠᱟᱱᱟ ᱥᱟᱱᱛᱟᱲ ᱦᱩᱞ, 1855 ᱥᱟᱞ 30 ᱡᱩᱱ᱾ ᱦᱮᱸ᱾ ᱟᱫᱚ ᱚᱱᱟ 1855 ᱥᱟᱞ 30 ᱡᱩᱱ ᱱᱚᱜᱼᱚᱭ ᱛᱚ ᱛᱮᱦᱮᱧ ᱥᱮᱴᱮᱨᱚᱜ, ᱛᱮᱦᱮᱧ ᱡᱟᱹᱱᱤᱡ 9 ᱛᱟᱹᱨᱤᱠᱷ ᱦᱩᱭᱱᱟ, ᱟᱨ ᱠᱚᱭᱮᱠ ᱠᱚᱴᱟ ᱫᱤᱱ ᱢᱮᱱᱟᱜᱼᱟ, ᱤᱱᱟᱹ ᱠᱷᱟᱱ ᱜᱮ 15 ᱟᱥᱟᱲ ᱨᱮ ᱦᱟᱸᱜ ᱟᱵᱚ ᱥᱟᱱᱛᱟᱲ ᱦᱩᱞ ᱦᱩᱭᱩᱜᱼᱟ᱾ ᱦᱮᱸ᱾ ᱟᱫᱚ ᱱᱚᱜᱼᱚ ᱱᱟ ᱤᱫᱤ ᱠᱟᱛᱮᱫ ᱪᱮᱫ ᱠᱚ ᱫᱤᱥᱚᱢ ᱦᱚᱲ ᱫᱤᱥᱟᱹ ᱦᱩᱫᱤᱥᱮᱢ ᱮᱢᱟ ᱠᱚ ᱛᱟᱵᱚᱱᱟ, ᱱᱚᱣᱟ ᱠᱩᱠᱞᱤ ᱟᱛᱮᱫ ᱜᱤᱧ ᱥᱮᱴᱮᱨ ᱟᱠᱟᱱᱟ᱾ ᱦᱮᱸ, ᱡᱚᱦᱟᱨ ᱜᱮ ᱥᱮ ᱢᱟᱨᱟᱝ ᱵᱩᱨᱩ᱾ ᱤᱧ ᱜᱮ ᱯᱨᱚᱥᱟᱱᱛᱚ ᱠᱩᱢᱟᱨ ᱥᱚᱨᱮᱱ᱾ ᱛᱮᱦᱮᱧ ᱫᱚ ᱟᱵᱚ ᱥᱟᱱᱛᱟᱞ ᱦᱩᱞ ᱱᱚᱣᱟ ᱦᱚᱛᱮᱡ ᱛᱮᱜᱮ ᱦᱩᱭ ᱠᱟᱱᱟ, ᱡᱟᱦᱟᱸ ᱛᱤᱨᱮ ᱥᱟᱱᱛᱟᱞ ᱯᱚᱨᱤᱪᱤᱛᱤ ᱵᱚᱱ ᱧᱟᱢ ᱠᱮᱫᱟ, ᱚᱨᱛᱷᱟᱛ ᱥᱤᱫᱩ ᱠᱟᱹᱱᱦᱩ ᱟᱨ ᱯᱷᱩᱞᱳ ᱡᱷᱟᱱᱚ ᱥᱟᱶᱛᱮ ᱛᱤᱞᱠᱟᱹ ᱢᱩᱨᱢᱩ, ᱱᱩᱠᱩ ᱠᱚ ᱞᱟᱹᱲᱦᱟᱹᱭ ᱠᱟᱛᱮᱫ ᱜᱮ ᱱᱚᱣᱟ ᱫᱤᱥᱚᱢ ᱫᱚ ᱦᱟᱸᱜ ᱥᱟᱹᱫᱷᱤᱱ ᱮᱱᱟ᱾ ᱟᱫᱚ ᱚᱱᱟ ᱫᱤᱥᱚᱢ ᱥᱟᱹᱫᱷᱤᱱᱮᱱ ᱛᱟᱭᱚᱢ ᱜᱮ ᱟᱵᱚ ᱫᱚ ᱵᱮᱥ ᱞᱮᱠᱟ ᱠᱚ ᱩᱨᱩᱢ ᱴᱷᱤᱠ ᱠᱮᱫ ᱵᱚᱱᱟ ᱡᱮ ᱱᱩᱠᱩ ᱫᱚ ᱢᱤᱫᱴᱮᱱ ᱥᱟᱱᱛᱟᱞ ᱡᱟᱹᱛᱤ ᱠᱟᱱᱟ ᱠᱚ᱾ ᱚᱱᱟ ᱞᱟᱦᱟ ᱨᱮᱫᱚ ᱟᱹᱰᱤ ᱞᱮᱠᱟᱱ ᱟᱵᱚ ᱠᱚ ᱵᱟᱦᱱᱟ ᱟᱠᱟᱫ ᱵᱚᱱ ᱛᱟᱦᱮᱸ ᱠᱟᱱᱟ᱾ ᱡᱟᱦᱟᱸ ᱛᱤᱥ 600 ᱵᱚᱪᱷᱚᱨ ᱠᱚ ᱨᱟᱡᱚᱛᱛᱤ ᱞᱮᱫᱟ ᱢᱩᱜᱷᱚᱞ ᱥᱚᱢᱨᱟᱴ ᱠᱚ, ᱟᱠᱵᱚᱨ, ᱵᱟᱵᱚᱨ, ᱦᱩᱢᱟᱭᱩᱱ ᱤᱛᱛᱟᱫᱤ, ᱩᱱᱠᱩ ᱦᱚᱸ ᱩᱱ ᱡᱚᱦᱚᱜ ᱫᱚ ᱢᱮᱱ ᱵᱟᱲᱟ ᱟᱠᱟᱫ ᱵᱚᱱᱟ ᱠᱚ, ᱢᱟᱱᱮ ᱩᱱ ᱛᱚᱠᱷᱚᱱ ᱠᱚ ᱟᱹᱫᱤᱵᱟᱹᱥᱤ ᱟᱠᱟᱫ ᱵᱚᱱᱟ᱾ ᱟᱨ ᱤᱱᱟᱹ ᱛᱟᱭᱚᱢ ᱱᱩᱠᱩ ᱵᱨᱤᱴᱤᱥ ᱥᱚᱨᱠᱟᱨ, ᱤᱝᱨᱮᱡᱽ ᱵᱨᱤᱴᱤᱥ ᱡᱚᱠᱷᱚᱱ ᱠᱚ ᱦᱮᱡ ᱮᱱᱟ, ᱩᱱᱠᱩ ᱦᱮᱡ ᱠᱟᱛᱮ ᱥᱳᱥᱚᱱ ᱠᱚᱪᱞᱚᱱ ᱡᱚᱠᱷᱚᱱ ᱠᱚ ᱮᱦᱚᱵ ᱠᱮᱫᱟ ᱟᱵᱚ ᱪᱮᱛᱟᱱ ᱨᱮ, ᱟᱵᱚ ᱟᱭᱳ ᱦᱚᱲ ᱪᱮᱛᱟᱱ, ᱡᱚᱢᱤ ᱡᱟᱭᱜᱟ ᱪᱮᱛᱟᱱ, ᱟᱨᱦᱚᱸ ᱚᱱᱠᱟ ᱞᱮᱠᱟᱱᱟᱜ ᱟᱭᱢᱟ ᱞᱮᱠᱟᱱᱟᱜ ᱨᱚᱰᱚᱡ ᱠᱚᱪᱞᱚᱱ ᱵᱟᱹᱠᱤᱱ ᱧᱮᱞ ᱥᱟᱦᱟᱣ ᱞᱮᱫᱟ ᱥᱤᱫᱩ ᱠᱟᱹᱱᱦᱩ ᱛᱟᱹᱠᱤᱱ᱾ ᱚᱱᱠᱟ ᱠᱟᱛᱮ ᱫᱤᱥᱚᱢ ᱨᱮᱱ ᱦᱚᱲ ᱥᱟᱨᱡᱚᱢ ᱰᱟᱹᱨ ᱜᱚᱜ ᱠᱟᱛᱮ ᱫᱤᱥᱚᱢ ᱫᱤᱥᱚᱢ ᱠᱤᱱ ᱜᱤᱨᱟᱹ ᱠᱮᱫᱟ ᱟᱨ ᱠᱤᱱ ᱵᱟᱲᱟᱭ ᱦᱚᱪᱚ ᱠᱮᱫ ᱠᱚᱣᱟ ᱡᱮ ᱱᱚᱣᱟ ᱡᱟᱸᱜᱮ ᱫᱟᱨᱟᱢ ᱨᱚᱯᱷᱟ ᱫᱚᱯᱷᱟ ᱛᱮᱜᱮ ᱦᱩᱭᱩᱜ ᱛᱟᱵᱚᱱᱟ᱾ ᱥᱟᱱᱟᱢ ᱵᱚᱭᱦᱟ ᱠᱚ ᱟᱨ ᱢᱤᱥᱤ ᱠᱚ, ᱢᱟ ᱮᱱᱠᱷᱟᱱ ᱫᱮᱞᱟ ᱵᱚᱱ ᱵᱷᱚᱜᱽᱱᱟᱰᱤ ᱟᱛᱳ ᱨᱮᱵᱚᱱ ᱡᱩᱢᱤᱫᱚᱜᱼᱟ ᱟᱨ ᱞᱟᱹᱲᱦᱟᱹᱭᱟᱵᱚᱱ ᱩᱱᱠᱩ ᱯᱩᱸᱰ ᱦᱟᱨᱛᱟ ᱥᱟᱦᱮᱵᱽ ᱠᱚ ᱥᱟᱶ᱾ ᱛᱚ ᱠᱟᱛᱷᱟ ᱫᱚ ᱦᱩᱭᱩᱜ ᱠᱟᱱᱟ ᱱᱚᱝᱠᱟ, ᱞᱟᱹᱲᱦᱟᱹᱭ ᱠᱟᱛᱮᱫ ᱯᱚᱨ ᱜᱮ ᱟᱭᱢᱟ ᱞᱮᱠᱟᱱ, ᱟᱭᱢᱟ ᱟᱹᱰᱤ ᱩᱛᱟᱹᱨ ᱜᱟᱱ ᱦᱟᱡᱟᱨ ᱦᱟᱡᱟᱨ, ᱢᱟᱱᱮ ᱛᱤᱱᱟᱹᱜ ᱦᱟᱡᱟᱨ ᱪᱚᱠᱚ ᱜᱚᱡ ᱟᱠᱟᱱ ᱛᱟᱵᱚᱱᱟ, ᱛᱟᱨ ᱛᱚ ᱱᱟᱭ ᱴᱷᱤᱠ ᱵᱟᱹᱱᱩᱜᱼᱟ, ᱦᱤᱥᱟᱹᱵ ᱠᱤᱛᱟᱹᱵ ᱚᱱᱟ ᱨᱮᱱᱟᱜ ᱵᱟᱹᱱᱩᱜᱼᱟ᱾ ᱵᱤᱨ ᱵᱩᱨᱩ ᱨᱮᱠᱚ ᱜᱚᱡ ᱟᱠᱟᱫ ᱠᱚᱣᱟ, ᱛᱤᱱᱟᱹᱜ ᱵᱤᱨ ᱵᱩᱨᱩ ᱨᱮ ᱫᱟᱨᱮ ᱵᱩᱴᱟᱹ ᱨᱮ ᱢᱟᱭᱟᱝ ᱟᱸᱡᱮᱫ ᱵᱷᱤᱡᱟᱹᱣ ᱟᱠᱟᱱᱟ, ᱟᱨ ᱟᱸᱡᱮᱫ ᱵᱷᱤᱡᱟᱹᱣ ᱠᱟᱛᱮ ᱦᱚᱸ ᱚᱸᱰᱮ ᱫᱚ ᱵᱟᱝ ᱢᱩᱪᱟᱹᱫ ᱞᱮᱱᱟ, ᱜᱟᱰᱟ ᱢᱩᱰᱩ ᱨᱮᱦᱚᱸ ᱚᱱᱟ ᱢᱟᱭᱟᱝ ᱫᱚ ᱞᱤᱸᱜᱤ ᱞᱮᱱ ᱜᱮᱭᱟ᱾ ᱢᱮᱱᱠᱷᱟᱱ ᱥᱤᱫᱩ ᱠᱟᱹᱱᱦᱩ ᱛᱟᱹᱠᱤᱱ ᱦᱚᱸ ᱮᱛᱚᱢ ᱛᱟᱭᱚᱢ ᱠᱚ ᱜᱚᱡ ᱠᱟᱫ ᱠᱤᱱᱟᱹ᱾ ᱱᱚᱣᱟ ᱠᱚ ᱢᱮᱥᱟ ᱠᱟᱛᱮ ᱜᱮ ᱟᱵᱚ 30ᱟ ᱡᱩᱱ ᱮᱱ ᱦᱤᱞᱳᱜ ᱫᱚᱵᱚᱱ ᱥᱳᱠ ᱫᱤᱵᱚᱥ ᱠᱟᱱᱟ ᱢᱮᱱᱛᱮ ᱮᱱ ᱦᱤᱞᱳᱜ ᱫᱚᱵᱚᱱ ᱢᱟᱱᱟᱣ ᱵᱟᱛᱟᱣᱟ᱾ ᱥᱩᱫᱷᱩ ᱱᱩᱠᱤᱱ ᱢᱚᱛᱚ ᱫᱚ ᱵᱟᱝᱟ, ᱟᱨᱦᱚᱸ ᱱᱩᱱᱟᱹᱜ ᱜᱮ ᱢᱟᱱᱮ ᱦᱟᱡᱟᱨ ᱦᱟᱡᱟᱨ ᱠᱚ ᱜᱚᱡ ᱦᱚᱪᱚ ᱟᱠᱟᱱ ᱛᱟᱵᱚᱱ, ᱱᱩᱠᱩ ᱠᱚ ᱥᱟᱱᱟᱢ ᱠᱚᱛᱮ ᱜᱮ, ᱥᱟᱱᱟᱢ ᱠᱚᱣᱟᱜ ᱜᱮ ᱥᱳᱠ ᱵᱚᱱ ᱢᱟᱱᱟᱣ ᱵᱟᱛᱟᱣᱟ ᱮᱱ ᱦᱤᱞᱳᱜ ᱫᱚ᱾ ᱥᱩᱫᱷᱩ ᱥᱤᱫᱩ ᱠᱟᱹᱱᱦᱩ ᱛᱟᱹᱠᱤᱱᱟᱜ ᱫᱚ ᱧᱩᱛᱩᱢ, ᱢᱟᱱᱮ ᱱᱩᱠᱤᱱ ᱫᱚ ᱥᱟᱢᱟᱝ ᱠᱟᱛᱮᱫ, ᱡᱮᱦᱮᱛᱩ ᱱᱩᱠᱤᱱ ᱠᱤᱱ ᱱᱮᱛᱨᱤᱛᱛᱚ ᱞᱮᱫ ᱛᱮ ᱱᱩᱠᱤᱱ ᱵᱚᱱ ᱥᱟᱢᱟᱝ ᱮᱫ ᱠᱤᱱᱟᱹ ᱟᱨ ᱱᱩᱠᱤᱱᱟᱜ ᱧᱩᱛᱩᱢ ᱵᱚᱱ ᱧᱩᱢ ᱪᱷᱟᱹᱴᱭᱟᱹᱨ ᱮᱫᱟ᱾ ᱟᱨ ᱡᱟᱦᱟᱸ ᱛᱤᱱᱟᱹᱜ ᱠᱚ ᱵᱚᱸᱜᱟ ᱟᱠᱟᱱ ᱛᱟᱵᱚᱱᱟ ᱤᱝᱨᱮᱡᱽ ᱠᱚᱣᱟᱜ ᱜᱩᱞᱤ ᱛᱮ, ᱱᱩᱠᱩ ᱠᱚᱫᱚ ᱦᱚᱭᱛᱳ ᱡᱚᱛᱚ ᱥᱟᱱᱟᱢ ᱠᱚᱣᱟᱜ, ᱥᱟᱱᱟᱢ ᱢᱟᱹᱱᱢᱤ ᱠᱚᱣᱟᱜ, ᱟᱭᱳ ᱦᱚᱲ ᱛᱟᱠᱚᱣᱟᱜ, ᱵᱟᱵᱟ ᱦᱚᱲ ᱛᱟᱠᱚᱣᱟᱜ ᱫᱚ ᱧᱩᱛᱩᱢ ᱠᱚ ᱴᱷᱤᱠ ᱴᱷᱟᱠ ᱚᱱᱠᱟ ᱵᱟᱰᱟᱭ ᱴᱷᱤᱠ ᱚᱞ ᱵᱤᱞ ᱛᱟᱞᱟᱨᱮ ᱵᱟᱵᱚ ᱫᱚᱦᱚ ᱫᱟᱲᱮ ᱟᱠᱟᱫ ᱛᱮ ᱩᱱᱠᱩ ᱫᱚ ᱦᱟᱸᱜ ᱵᱟᱵᱚᱱ ᱧᱩᱢ ᱪᱷᱟᱹᱴᱭᱟᱹᱨᱮᱫ ᱠᱚᱣᱟ᱾ ᱛᱚ ᱵᱮᱥᱤ ᱠᱚᱨᱮ ᱠᱟᱛᱷᱟ ᱫᱚ ᱦᱩᱭᱩᱜ ᱠᱟᱱᱟ, ᱥᱤᱫᱩ ᱠᱟᱹᱱᱦᱩ ᱛᱟᱹᱠᱤᱱᱟᱜ ᱱᱮᱛᱨᱤᱛᱛᱚ ᱛᱮ, ᱱᱩᱠᱤᱱᱟᱜ ᱟᱹᱭᱩᱨ ᱛᱮ ᱱᱚᱣᱟ ᱞᱟᱹᱲᱦᱟᱹᱭ ᱦᱩᱭ ᱥᱟᱹᱛ ᱞᱮᱱᱛᱮ, ᱚᱱᱟ ᱦᱚᱛᱮᱡ ᱛᱮ ᱱᱩᱠᱤᱱ ᱵᱚᱱ ᱥᱟᱢᱟᱝᱮᱫ ᱠᱤᱱᱟ, ᱢᱮᱱᱠᱷᱟᱱ ᱥᱟᱱᱟᱢ ᱠᱚᱜᱮ ᱵᱚᱱ ᱢᱟᱹᱱ ᱢᱟᱱᱚᱛ ᱫᱚᱵᱚᱱ ᱮᱢᱟ ᱠᱚ ᱠᱟᱱᱟ᱾ ᱛᱚ ᱴᱷᱤᱠ ᱜᱮᱭᱟ, ᱫᱮᱞᱟ ᱵᱚᱱ, ᱠᱟᱛᱷᱟ ᱫᱚ ᱱᱚᱝᱠᱟ ᱠᱟᱱᱟ, ᱩᱱ ᱵᱮᱲᱟ ᱠᱷᱚᱱ ᱜᱮ ᱫᱤᱥᱚᱢ, ᱤᱱᱟᱹ ᱛᱟᱭᱚᱢ ᱫᱤᱥᱚᱢ ᱥᱟᱹᱫᱷᱤᱱ ᱮᱱᱟ᱾ ᱫᱤᱥᱚᱢ ᱥᱟᱹᱫᱷᱤᱱ ᱮᱱᱟ 1947, 15ᱭ ᱟᱜᱚᱥᱴ ᱨᱮ ᱫᱤᱥᱚᱢ ᱥᱟᱹᱫᱷᱤᱱ ᱟᱠᱟᱱᱟ᱾ ᱛᱟᱦᱚᱞᱮ ᱛᱚᱠᱷᱚᱱ ᱠᱷᱚᱱ ᱜᱮ ᱟᱵᱚ ᱠᱚ ᱵᱟᱲᱟᱭ ᱠᱮᱫ ᱵᱚᱱᱟ ᱱᱩᱠᱩ ᱫᱚ ᱥᱟᱱᱛᱟᱞ ᱡᱟᱹᱛᱤ ᱠᱟᱱᱟ ᱠᱚ᱾ ᱚᱱᱟ ᱞᱮᱠᱟ ᱠᱟᱛᱮᱫ ᱜᱮ ᱱᱚᱣᱟ ᱱᱚᱣᱟ ᱦᱩᱞ ᱫᱚ, ᱱᱚᱣᱟ ᱦᱩᱞ ᱫᱤᱵᱚᱥ ᱫᱚ ᱧᱩᱛᱩᱢ ᱮᱱᱟ ᱥᱟᱱᱛᱟᱞ ᱦᱩᱞ᱾ ᱟᱹᱫᱤᱵᱟᱹᱥᱤ ᱦᱩᱞ ᱫᱚ ᱦᱟᱸᱜ ᱵᱟᱝ ᱦᱩᱭ ᱠᱟᱱᱟ ᱟᱨ ᱛᱤᱥ ᱦᱚᱸ ᱜᱮ ᱵᱟᱝ ᱦᱩᱭᱩᱜᱼᱟ, ᱚᱱᱟ ᱧᱩᱛᱩᱢ ᱛᱮᱫᱚ ᱵᱟᱝ ᱪᱷᱟᱹᱴᱭᱟᱹᱨᱚᱜᱼᱟ᱾ ᱪᱮᱫᱟᱜ ᱥᱮ ᱟᱹᱫᱤᱵᱟᱹᱥᱤ ᱠᱚᱫᱚ ᱱᱚᱣᱟ ᱞᱟᱹᱲᱦᱟᱹᱭ ᱨᱮ ᱵᱟᱠᱚ ᱥᱟᱹᱢᱤᱞ, ᱵᱟᱠᱚ ᱛᱟᱦᱮᱸ ᱠᱟᱱᱟ, ᱚᱱᱟ ᱦᱚᱛᱮᱡ ᱛᱮ ᱚᱱᱟ ᱠᱟᱛᱷᱟ ᱫᱚ ᱵᱟᱠᱚ ᱚᱞ ᱵᱤᱞ ᱠᱟᱫᱟ᱾ ᱠᱟᱛᱷᱟ ᱫᱚ ᱦᱩᱭᱩᱜ ᱠᱟᱱᱟ, ᱛᱚᱠᱷᱚᱱ ᱠᱷᱚᱱ ᱜᱮᱠᱚ ᱩᱨᱩᱢ ᱟᱠᱟᱫ ᱵᱚᱱᱟ, ᱛᱚᱠᱷᱚᱱ ᱠᱷᱚᱱ ᱠᱚ ᱵᱩᱡᱽ ᱠᱮᱫᱟ ᱱᱩᱠᱩ ᱫᱚ ᱥᱟᱱᱛᱟᱲ ᱡᱟᱹᱛᱤ ᱠᱟᱱᱟ ᱠᱚ ᱢᱮᱱᱛᱮ᱾ ᱛᱮᱦᱮᱧ ᱡᱮᱢᱚᱱ ᱚᱢᱤᱛ ᱥᱟᱦ ᱡᱮᱢᱚᱱᱮ ᱨᱚᱲ ᱠᱟᱱᱟᱭ ᱡᱮ ᱱᱩᱠᱩ ᱫᱚ ᱵᱚᱱᱚᱵᱟᱥᱤ ᱠᱟᱱᱟ ᱠᱚ, ᱦᱚᱸᱜᱼᱚ ᱱᱚᱝᱠᱟ ᱜᱮ ᱟᱠᱚ ᱠᱩᱥᱤ ᱞᱮᱠᱟ, ᱟᱠᱚ ᱡᱟᱦᱟᱸ ᱞᱮᱠᱟ ᱠᱚ ᱢᱚᱱᱮ ᱟᱠᱟᱫ ᱵᱚᱱᱟ, ᱚᱱᱠᱟ ᱠᱚ ᱵᱟᱦᱱᱟ ᱟᱹᱜᱩ ᱟᱠᱟᱫ ᱵᱚᱱᱟ᱾ ᱢᱮᱱᱠᱷᱟᱱ ᱛᱮᱦᱮᱧ ᱫᱚ ᱥᱟᱹᱨᱤ ᱥᱟᱹᱨᱤᱱᱟᱜ ᱜᱮ ᱩᱯᱨᱩᱢ ᱫᱚ ᱱᱚᱰᱮ ᱜᱮᱵᱚᱱ ᱧᱟᱢ ᱠᱟᱜᱼᱟ᱾ ᱥᱟᱱᱛᱟᱞ ᱦᱩᱞ ᱥᱟᱶ ᱥᱤᱫᱩ ᱠᱟᱹᱱᱦᱩ ᱛᱟᱠᱚ ᱞᱟᱹᱲᱦᱟᱹᱭ ᱛᱟᱭᱚᱢ ᱠᱷᱚᱱ ᱜᱮ ᱟᱵᱚᱣᱟᱜ ᱯᱚᱨᱤᱪᱤᱛᱤ ᱫᱚ ᱟᱨᱚ ᱵᱮᱥ ᱞᱮᱠᱟ ᱦᱩᱭᱱᱟ ᱡᱮ ᱟᱵᱚ ᱫᱚ ᱥᱟᱹᱨᱤᱜᱮ ᱥᱟᱱᱛᱟᱲ ᱡᱟᱹᱛᱤ ᱠᱟᱱᱟ ᱵᱚᱱ ᱢᱮᱱᱛᱮ, ᱥᱮ ᱥᱟᱱᱛᱟᱲ ᱟᱹᱫᱤᱵᱟᱹᱥᱤ ᱠᱟᱱᱟ ᱵᱚᱱ ᱢᱮᱱᱛᱮ᱾ ᱛᱚ ᱚᱱᱟ ᱦᱚᱛᱮᱡ ᱛᱮᱜᱮ ᱟᱪᱪᱷᱟ, ᱱᱚᱰᱮ ᱢᱤᱫᱴᱮᱡ ᱤᱧ ᱠᱩᱠᱞᱤᱭᱮᱫ ᱢᱮᱭᱟ᱾ ᱦᱮᱸ᱾ ᱱᱚᱜᱼᱚᱭ ᱡᱮ ᱩᱱ ᱥᱚᱢᱚᱭ ᱫᱚ ᱟᱵᱚ ᱥᱟᱱᱛᱟᱲ ᱦᱩᱞ, ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱥᱟᱱᱛᱟᱲ ᱦᱩᱞ, ᱩᱱ ᱫᱚ ᱥᱟᱱᱛᱟᱲ ᱟᱛᱮ ᱜᱮᱵᱚᱱ ᱢᱟᱱᱮ ᱜᱚᱨᱚᱵᱮᱫ ᱛᱟᱦᱮᱱᱟ᱾ ᱟᱫᱚ ᱱᱤᱛᱚᱜ ᱠᱟᱨ ᱫᱚ ᱟᱵᱚᱨᱮᱱ ᱥᱟᱱᱛᱟᱲ ᱫᱚ ᱱᱤᱛᱚᱜ ᱫᱚ ᱚᱱᱟ ᱥᱟᱱᱛᱟᱲ ᱯᱟᱥᱱᱟᱣ, ᱥᱟᱱᱛᱟᱲ ᱠᱟᱛᱷᱟ ᱯᱟᱥᱱᱟᱣ ᱛᱮ ᱞᱟᱡᱟᱣ ᱥᱚᱨᱚᱢ ᱵᱩᱡᱷᱟᱹᱣ ᱫᱟᱠᱚ, ᱠᱷᱟᱹᱞᱤ ᱟᱹᱫᱤᱵᱟᱹᱥᱤ, ᱟᱹᱫᱤᱵᱟᱹᱥᱤ᱾ ᱟᱫᱚ ᱱᱚᱣᱟ ᱦᱩᱞ ᱞᱟᱥᱟᱲᱦᱮᱫ ᱛᱮᱱᱟᱜ ᱱᱩᱠᱩ ᱥᱟᱥᱚᱣᱟᱜ ᱠᱩᱲᱤ ᱜᱩᱥᱴᱤ ᱛᱚ ᱱᱚᱰᱮ ᱫᱚ ᱢᱮᱥᱟ ᱵᱟᱹᱱᱩᱜ ᱠᱚ ᱦᱚᱛᱮᱡ ᱛᱮᱜᱮ ᱛᱚ ᱚᱱᱟᱛᱮ ᱥᱟᱱᱛᱟᱲ ᱦᱩᱞ᱾ ᱦᱳᱭ᱾ ᱟᱫᱚ ᱛᱟᱦᱚᱞᱮ ᱱᱩᱠᱩ ᱥᱟᱱᱛᱟᱲ, ᱱᱤᱛᱚᱜ ᱨᱮᱱ ᱥᱟᱱᱛᱟᱲ ᱫᱚ ᱪᱮᱫᱟᱜ ᱱᱚᱣᱟ ᱥᱟᱱᱛᱟᱲ ᱠᱟᱛᱷᱟ, ᱥᱟᱱᱛᱟᱲ ᱡᱟᱹᱛᱤᱭᱟᱜ ᱥᱟᱱᱛᱟᱲ ᱠᱟᱛᱷᱟ ᱢᱮᱱ ᱛᱮᱠᱚ ᱞᱟᱡᱟᱜ ᱠᱟᱱᱛᱮ ᱠᱷᱟᱹᱞᱤ ᱟᱹᱫᱤᱵᱟᱹᱥᱤ, ᱟᱹᱫᱤᱵᱟᱹᱥᱤ ᱛᱮᱠᱚ ᱜᱚᱨᱚᱵᱚᱜ ᱠᱟᱱᱟ? ᱱᱚᱣᱟ ᱦᱚᱸ ᱢᱤᱫ ᱠᱟᱛᱷᱟᱧ ᱞᱟᱹᱭ ᱦᱚᱪᱚᱭᱮᱫ ᱢᱮᱭᱟ᱾ ᱦᱮᱸ, ᱦᱮᱸ, ᱦᱮᱸ᱾ ᱟᱫᱚ ᱠᱟᱛᱷᱟ ᱫᱚ ᱦᱩᱭᱩᱜ ᱠᱟᱱᱟ ᱱᱚᱣᱟ, ᱱᱩᱠᱩ ᱫᱚ ᱵᱩᱡᱽ ᱛᱮ ᱟᱨ ᱵᱟᱰᱟᱭ ᱠᱟᱛᱮᱫ ᱥᱮ ᱵᱟᱝ ᱵᱟᱰᱟᱭ ᱠᱟᱛᱮᱫ ᱛᱮᱦᱮᱧ ᱱᱚᱝᱠᱟ ᱠᱚ ᱨᱚᱨᱚᱲ ᱠᱟᱱᱟ᱾ ᱮᱱᱟᱱ ᱫᱚᱠᱚ ᱚᱠᱟ ᱨᱮᱠᱚ ᱛᱟᱦᱮᱸ ᱞᱮᱱᱟ ᱞᱟᱹᱲᱦᱟᱹᱭ ᱥᱚᱢᱚᱭ? ᱱᱩᱠᱩ ᱡᱚᱢ ᱵᱩᱥᱩᱵ ᱟᱹᱫᱤᱵᱟᱹᱥᱤ ᱠᱚᱫᱚ ᱚᱠᱟ ᱨᱮᱠᱚ ᱛᱟᱦᱮᱸ ᱠᱟᱱᱟ? ᱱᱩᱠᱩ ᱡᱚᱢ ᱵᱩᱥᱩᱵ ᱟᱹᱫᱤᱵᱟᱹᱥᱤ ᱫᱚ ᱩᱱ ᱥᱚᱢᱚᱭ ᱛᱟᱯᱟᱢ ᱨᱮ ᱵᱟᱠᱚ ᱜᱚᱲᱚ ᱜᱚᱯᱚᱲᱚ ᱞᱮᱱᱟ ᱪᱮᱫᱟᱜ? ᱚᱱᱟ ᱦᱚᱛᱮᱡ ᱛᱮᱜᱮ ᱛᱚ ᱟᱹᱫᱤᱵᱟᱹᱥᱤ ᱠᱟᱛᱷᱟ ᱫᱚ ᱚᱸᱰᱮ ᱵᱟᱝ ᱚᱞ ᱞᱮᱱᱟ, ᱡᱮ ᱥᱟᱱᱛᱟᱞ ᱦᱩᱞ ᱢᱮᱱᱛᱮ ᱜᱮ ᱚᱞ ᱟᱠᱟᱱᱟ, ᱥᱟᱱᱛᱟᱞ ᱵᱤᱫᱽᱫᱨᱳᱦᱚ ᱢᱮᱱᱛᱮ ᱚᱞ ᱟᱠᱟᱱᱟ᱾ ᱛᱟᱦᱞᱮ ᱩᱱ ᱥᱚᱢᱚᱭ ᱫᱚ ᱱᱩᱠᱩ ᱫᱚ ᱚᱠᱟ ᱨᱮᱠᱚ ᱛᱟᱦᱮᱸ ᱞᱮᱱᱟ? ᱱᱩᱠᱩ ᱟᱹᱫᱤᱵᱟᱹᱥᱤ ᱠᱚ, ᱟᱵᱚᱨᱮᱱ ᱦᱚᱲ ᱦᱚᱯᱚᱱ ᱠᱚ ᱛᱮᱦᱮᱧ ᱩᱱᱠᱩ ᱠᱚ ᱯᱟᱸᱡᱟᱭᱮᱫ ᱠᱚᱣᱟ᱾ ᱮ ᱵᱚᱭᱦᱟ, ᱟᱢ ᱫᱚ ᱟᱢ ᱫᱤᱥᱚᱢ ᱯᱷᱩᱨᱜᱟᱹᱞ ᱞᱟᱹᱜᱤᱫ ᱮᱢ ᱞᱟᱹᱲᱦᱟᱹᱭ ᱟᱠᱟᱫᱟ, ᱟᱢᱟᱜ ᱠᱟᱛᱷᱟ ᱞᱟᱹᱭ ᱢᱮ, ᱟᱢᱟᱜ ᱠᱟᱛᱷᱟ ᱞᱟᱹᱭ ᱛᱮᱢ ᱞᱟᱡᱟᱜ ᱠᱟᱱᱟ᱾ ᱟᱹᱫᱤᱵᱟᱹᱥᱤ ᱠᱚᱫᱚ ᱪᱮᱫ ᱞᱟᱹᱜᱤᱫ ᱮᱢ ᱯᱟᱱᱛᱮᱭᱮᱫ ᱠᱚᱣᱟ? 720 ᱜᱳᱥᱴᱤ ᱟᱹᱫᱤᱵᱟᱹᱥᱤ ᱫᱚ ᱪᱮᱫ ᱞᱟᱹᱜᱤᱫ ᱮᱢ ᱯᱤᱪᱷᱟᱹᱭᱮᱫ ᱠᱚᱣᱟ? ᱱᱩᱠᱩ ᱯᱤᱪᱷᱟᱹ ᱨᱮᱱᱟᱜ ᱟᱢᱟᱜ ᱠᱳᱭ ᱞᱮᱱᱟ ᱫᱮᱱᱟ ᱵᱟᱹᱱᱩᱜ ᱛᱟᱢᱟ ᱩᱱᱠᱩ ᱥᱟᱞᱟᱜ ᱫᱚ ᱟᱢᱟᱜ, ᱢᱟᱱᱮ, ᱡᱮᱦᱮᱛᱩ ᱮᱱᱟᱝ ᱨᱮ ᱜᱚᱲᱚ ᱜᱚᱯᱚᱲᱚ ᱨᱮ ᱵᱟᱹᱱᱩᱜ ᱠᱚᱣᱟ, ᱱᱤᱛᱚᱜ ᱩᱱᱠᱩ ᱦᱚᱦᱚ ᱥᱩᱨ ᱨᱮᱱᱟᱜ ᱟᱢᱟᱜ ᱪᱮᱫ ᱞᱟᱹᱠᱛᱤ ᱢᱮᱱᱟᱜᱼᱟ? ᱟᱢ ᱟᱢ ᱛᱮᱫᱚ ᱵᱟᱢ ᱡᱩᱢᱤᱫᱚᱜ ᱠᱟᱱᱟ, ᱟᱢ ᱟᱢ ᱛᱮᱫᱚ ᱵᱟᱢ ᱢᱤᱫᱚᱜ ᱠᱟᱱᱟ, ᱟᱢ ᱟᱢ ᱛᱮᱜᱮ ᱛᱮᱦᱮᱧ ᱫᱚ ᱟᱹᱫᱤᱵᱟᱹᱥᱤ ᱫᱷᱚᱨᱚᱢ ᱦᱚᱸᱢ ᱢᱮᱢᱮᱱ ᱠᱟᱱᱟ, ᱚᱠᱟᱨᱮ ᱥᱟᱨᱱᱟ ᱫᱷᱚᱨᱚᱢᱮᱢ ᱢᱮᱢᱮᱱ ᱠᱟᱱᱟ, ᱚᱠᱟᱨᱮ ᱩᱢᱩᱠ ᱛᱩᱥᱩᱠ ᱫᱷᱚᱨᱚᱢᱮᱢ ᱢᱮᱢᱮᱱ ᱠᱟᱱᱟ᱾ ᱱᱚᱣᱟ ᱠᱚᱫᱚ ᱟᱨ ᱪᱮᱫ ᱦᱩᱭᱩᱜ ᱠᱟᱱᱟ? ᱱᱚᱣᱟ ᱠᱚᱫᱚ ᱟᱵᱟᱨ ᱪᱮᱫ ᱠᱷᱮᱞᱳᱰ ᱦᱩᱭᱩᱜ ᱠᱟᱱᱟ? ᱦᱚᱸᱜᱼᱚ ᱱᱟ ᱠᱚ ᱠᱷᱚᱱ, ᱢᱟᱱᱮ, ᱯᱷᱟᱨᱟᱠ ᱨᱮ ᱛᱟᱦᱮᱱ ᱟᱵᱚ ᱦᱚᱲ ᱦᱚᱯᱚᱱ ᱠᱚᱣᱟᱜ ᱞᱟᱹᱠᱛᱤ ᱢᱮᱱᱟᱜᱼᱟ᱾ ᱚᱱᱟ ᱯᱷᱟᱨᱟᱠ ᱨᱮ ᱵᱟᱝ ᱛᱟᱦᱮᱱ ᱠᱷᱟᱹᱛᱤᱨ ᱜᱮ ᱛᱮᱦᱮᱧ ᱟᱵᱚᱣᱟᱜ ᱡᱩᱢᱤᱫ ᱵᱟᱝ ᱦᱩᱭᱩᱜ ᱠᱟᱱᱟ᱾ ᱟᱹᱫᱤᱵᱟᱹᱥᱤ ᱠᱟᱛᱷᱟ ᱵᱚᱱ ᱨᱚᱲ ᱠᱟᱱᱟ᱾ ᱟᱢᱟᱜ ᱚᱲᱟᱜ ᱞᱟᱹᱜᱤᱫ ᱟᱢ ᱧᱮᱞ ᱢᱮ, ᱟᱢᱟᱜ ᱫᱩᱣᱟᱹᱨ ᱞᱟᱹᱜᱤᱫ ᱟᱢ ᱧᱮᱞ ᱢᱮ, ᱟᱨ ᱟᱢᱟᱜ ᱡᱟᱹᱛᱤ ᱞᱟᱹᱜᱤᱫ ᱟᱢ ᱧᱮᱞ ᱢᱮ, ᱟᱢᱟᱜ ᱯᱟᱹᱨᱤᱥ ᱞᱟᱹᱜᱤᱫ ᱟᱢ ᱧᱮᱞ ᱢᱮ᱾ ᱯᱚᱱᱰᱤᱛ ᱨᱚᱜᱷᱩᱱᱟᱛᱷ ᱢᱩᱨᱢᱩ ᱯᱷᱟᱨᱪᱟ ᱯᱷᱟᱨᱪᱤ ᱠᱟᱛᱷᱟᱭ ᱨᱚᱲ ᱥᱟᱢᱟᱝ ᱠᱟᱫᱟ᱾ ᱢᱮᱱᱠᱷᱟᱱ ᱛᱮᱦᱮᱧ ᱱᱩᱠᱩ ᱡᱟᱹᱥᱛᱤ ᱠᱷᱚᱱ ᱡᱟᱹᱥᱛᱤ ᱛᱮᱦᱮᱧ ᱚᱠᱚᱭ ᱦᱚᱸ ᱧᱩᱛᱩᱢ ᱫᱷᱚᱨᱮ ᱵᱟᱹᱧ ᱢᱮᱛᱟ ᱯᱮ ᱠᱟᱱᱟ, ᱡᱟᱦᱟᱸᱭ ᱠᱚᱜᱮ ᱱᱚᱣᱟ ᱠᱟᱛᱷᱟ ᱯᱮ ᱨᱚᱲ ᱠᱟᱱᱟ, ᱟᱯᱮ ᱱᱚᱣᱟ ᱦᱚᱛᱮᱡ ᱛᱮ ᱱᱚᱣᱟ ᱨᱚᱲ ᱠᱷᱚᱱ ᱫᱚ ᱯᱷᱟᱨᱟᱠ ᱨᱮ ᱛᱟᱦᱮᱱ ᱮᱠᱮᱵᱟᱨᱮ ᱞᱟᱹᱠᱛᱤ ᱠᱟᱱ ᱛᱟᱯᱮᱭᱟ᱾ ᱵᱷᱟᱞᱮ ᱴᱷᱤᱠ ᱩᱭᱦᱟᱹᱨ ᱛᱟᱵᱚᱱ ᱯᱮ ᱡᱮ ᱥᱟᱱᱛᱟᱲ ᱦᱩᱞ ᱦᱩᱭ, ᱢᱟᱱᱮ, ᱥᱟᱱᱛᱟᱲ ᱦᱩᱞ ᱢᱮᱱᱛᱮ ᱜᱮ ᱡᱚᱠᱷᱚᱱ ᱚᱞ ᱟᱠᱟᱱᱟ, ᱛᱟᱦᱚᱞᱮ ᱟᱵᱚ ᱫᱚ, ᱢᱟᱱᱮ, ᱫᱟᱱᱟᱝ ᱨᱮᱫᱚ ᱵᱟᱹᱱᱩᱜ ᱵᱚᱱᱟ, ᱥᱟᱢᱟᱝ ᱨᱮᱜᱮ ᱦᱮᱱᱟᱜ ᱵᱚᱱᱟ᱾ ᱠᱤᱱᱛᱩ ᱫᱟᱱᱟᱝ ᱠᱷᱚᱱ ᱟᱵᱚ, ᱢᱟᱱᱮ, ᱥᱟᱢᱟᱝ ᱠᱷᱚᱱ ᱫᱟᱱᱟᱝᱚᱜ ᱨᱮ, ᱫᱟᱱᱟᱝ ᱦᱚᱪᱚᱭ ᱨᱮᱱᱟᱜ ᱵᱚᱱ ᱠᱩᱨᱩᱢᱩᱴᱩᱭᱮᱫᱟ᱾ ᱱᱚᱜᱼᱚ ᱱᱟ ᱫᱚ ᱟᱵᱟᱨ ᱪᱮᱫ ᱠᱟᱱ ᱛᱟᱵᱚᱱᱟ? ᱦᱮᱸ, ᱢᱟ ᱞᱟᱹᱭ ᱛᱟᱞᱟᱝ᱾ ᱦᱮᱸ, ᱟᱫᱚ ᱚᱱᱟ ᱞᱟᱹᱜᱤᱫ ᱛᱮ ᱥᱟᱱᱛᱟᱲ ᱫᱷᱚᱨᱚᱢ ᱥᱟᱹᱨᱤ ᱫᱷᱚᱨᱚᱢ ᱨᱮ ᱱᱩᱠᱩ ᱡᱟᱦᱟᱸᱭ ᱟᱵᱚ ᱥᱟᱱᱛᱟᱲ, ᱦᱚᱸᱜᱼᱚᱭ ᱡᱮ ᱚᱸᱰᱮ ᱫᱚ ᱮᱠᱮᱱ ᱥᱟᱱᱛᱟᱲ ᱜᱮᱛᱚ 10,000 ᱪᱮᱛᱟᱱ ᱦᱚᱲ ᱠᱚ ᱜᱚᱡ ᱞᱮᱱᱟ ᱠᱚ ᱚᱱᱟ ᱵᱷᱚᱜᱽᱱᱟᱰᱤ ᱨᱮᱫᱚ, 30 ᱡᱩᱱ ᱨᱮᱫᱚ᱾ 10,000 ᱫᱚ ᱢᱚᱴᱷᱮ ᱢᱚᱴᱷᱮ ᱠᱚ ᱞᱟᱹᱭᱫᱟ᱾ ᱦᱮᱸ, ᱱᱚᱣᱟ ᱫᱚ ᱠᱤᱱᱛᱩ ᱱᱚᱣᱟ ᱞᱟᱹᱭ ᱩᱱᱠᱩᱣᱟᱜ ᱴᱷᱤᱠ ᱵᱟᱝ ᱠᱟᱱ ᱛᱟᱠᱚᱣᱟ᱾ ᱚᱜᱚᱱᱤᱛ, ᱚᱜᱚᱱᱤᱛ ᱠᱚ ᱜᱚᱡ ᱟᱠᱟᱱᱟ, 10,000 ᱟᱵᱟᱨ᱾ ᱦᱮᱸ, ᱚᱜᱚᱱᱤᱛ, ᱡᱟᱦᱟᱸ ᱠᱟᱛᱷᱟ ᱦᱩᱭᱩᱜ ᱠᱟᱱᱟ, ᱞᱮᱠᱷᱟ ᱡᱚᱠᱷᱟ ᱨᱮ ᱯᱟᱹᱪᱩᱜ ᱟᱱ ᱠᱚᱣᱟ, ᱩᱱᱟᱹᱜ ᱜᱟᱱ ᱠᱚ ᱜᱚᱡ ᱟᱠᱟᱱᱟ, ᱟᱭᱳ ᱠᱚ, ᱵᱟᱵᱟ ᱠᱚ, ᱵᱚᱭᱦᱟ ᱠᱚ, ᱠᱟᱹᱴᱤᱡ ᱞᱩᱞᱩ ᱛᱟᱠᱚ, ᱡᱚᱛᱚ ᱜᱮᱠᱚ ᱥᱟᱢᱤᱞ ᱞᱮᱱᱟ ᱛᱟᱯᱟᱢ ᱞᱟᱹᱲᱦᱟᱹᱭ ᱨᱮ᱾ ᱦᱮᱸ᱾ ᱚᱜᱚᱱᱤᱛ, ᱚᱜᱚᱱᱤᱛ᱾ ᱱᱚᱣᱟ 10,000 ᱫᱚ ᱪᱮᱫ? ᱱᱚᱣᱟ ᱠᱚᱫᱚ, ᱢᱟᱱᱮ, ᱡᱟᱦᱟᱸᱭ ᱠᱚᱠᱚ ᱢᱮᱢᱮᱱ ᱠᱟᱱᱟ, ᱤᱧ ᱢᱤᱫᱴᱟᱝ ᱡᱟᱭᱜᱟ ᱨᱮ ᱦᱮᱞᱢᱮᱞ ᱨᱮ ᱪᱟᱞᱟᱣ ᱠᱟᱛᱮ ᱢᱤᱫᱴᱟᱝ ᱢᱟᱨᱟᱝ, ᱢᱟᱱᱮ, ᱥᱠᱩᱞ ᱨᱮᱱ ᱢᱟᱪᱮᱫ, ᱚᱱᱟ ᱠᱟᱛᱷᱟᱭ ᱢᱮᱱ ᱞᱮᱫ ᱛᱮ ᱤᱧ ᱩᱱᱤᱭᱟᱜ ᱠᱟᱛᱷᱟ ᱨᱤᱯᱞᱟᱭ ᱚᱸᱰᱮ ᱥᱟᱢᱟᱝ ᱨᱮᱜᱮ ᱚᱱᱟ ᱦᱮᱞᱢᱮᱞ ᱨᱤᱧ ᱢᱮᱛᱟ ᱦᱟᱫᱮᱭᱟ, ᱚᱱᱟ ᱥᱤᱨᱤᱥᱜᱚᱲᱟ ᱡᱟᱦᱟᱸ ᱦᱮᱞᱢᱮᱞ ᱦᱩᱭ ᱞᱮᱱᱟ, ᱚᱱᱟ ᱯᱩᱨᱩᱞᱤᱭᱟᱹ ᱡᱮᱞᱟ ᱨᱮ, ᱚᱱᱟ ᱛᱚᱠᱷᱚᱱ ᱚᱸᱰᱮ ᱤᱧ ᱦᱚᱸ ᱚᱸᱰᱮ ᱛᱚᱠᱷᱚᱱ ᱜᱤᱧ ᱢᱮᱛᱟ ᱫᱮᱭᱟ, ᱩᱱᱤᱧ ᱨᱩᱣᱟᱹᱲ ᱟᱫᱮᱭᱟ ᱡᱮ ᱱᱚᱝᱠᱟ ᱫᱚ ᱵᱟᱝ ᱠᱟᱱᱟ, ᱚᱱᱠᱟ ᱞᱟᱹᱭ ᱫᱚ ᱴᱷᱤᱠ ᱵᱟᱝ ᱠᱟᱱᱟ᱾ ᱟᱢ ᱠᱤ ᱮᱠᱫᱚᱢ ᱢᱟᱯᱚᱱᱤ 10,000 ᱜᱮᱢ ᱵᱟᱲᱟᱭᱟ? 10,000 ᱦᱚᱲ ᱜᱮᱠᱚ ᱥᱟᱢᱤᱞ ᱞᱮᱱᱟ᱾ ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ ᱨᱮᱱ ᱦᱚᱲ ᱥᱮ ᱡᱷᱟᱲᱠᱷᱚᱸᱰ, ᱩᱲᱤᱥᱥᱟ, ᱟᱨ ᱛᱟᱢᱟᱢ ᱨᱮᱱ ᱫᱤᱥᱚᱢ ᱨᱮᱱ ᱦᱚᱲ ᱢᱚᱴᱷᱮ ᱤᱱᱟᱹᱜ ᱜᱮᱠᱚ ᱥᱮᱴᱮᱨ ᱞᱮᱱᱟ᱾ ᱚᱱᱟ ᱯᱚᱨᱤᱥᱚᱝᱠᱷᱟᱱ ᱟᱢ ᱴᱷᱮᱡ ᱮᱠᱫᱚᱢ ᱠᱤ ᱢᱟᱱᱮ ᱪᱩᱞᱪᱮᱨᱟ ᱢᱮᱱᱟᱜᱼᱟ? ᱟᱫᱚ ᱵᱟᱭ ᱨᱚᱲ ᱫᱟᱲᱮᱭᱟᱫᱟ ᱪᱮᱫ ᱦᱚᱸ, ᱩᱱᱤ ᱫᱚ ᱜᱟᱭᱟᱱ ᱜᱩᱭᱩᱝ ᱚᱸᱰᱮ ᱠᱷᱚᱱᱮ ᱫᱟᱹᱲ ᱠᱮᱫᱟ ᱩᱱᱤ ᱢᱟᱥᱴᱟᱨ ᱫᱚ, ᱵᱩᱡᱷᱟᱹᱣ ᱠᱮᱫᱟ? ᱦᱮᱸ᱾ ᱡᱟᱭᱦᱳᱠ, ᱫᱮᱞᱟᱞᱟᱝ ᱚᱱᱛᱮ ᱫᱚ ᱮᱛᱚᱢ ᱦᱚᱴᱚ ᱠᱟᱛᱮ ᱥᱟᱢᱟᱝ ᱥᱮᱫ ᱫᱮᱞᱟ᱾ ᱦᱮᱸ, ᱟᱫᱚ ᱛᱟᱦᱚᱞᱮ ᱠᱷᱟᱱ ᱫᱚ ᱱᱚᱜᱼᱚᱭ ᱡᱮ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱨᱮ, ᱡᱮᱢᱚᱱ ᱚᱱᱟ ᱦᱩᱞ ᱫᱚ ᱤᱝᱨᱮᱡᱽ ᱴᱷᱮᱡ ᱠᱷᱚᱱ ᱥᱟᱹᱫᱷᱤᱱᱚᱜᱼᱟ, ᱱᱚᱣᱟ ᱞᱟᱹᱜᱤᱫ ᱛᱮ ᱮᱲᱮ ᱮᱲᱮ ᱛᱮ ᱵᱟᱝ ᱥᱟᱹᱨᱤ ᱥᱟᱹᱨᱤ ᱠᱤᱱ ᱦᱩᱞ ᱞᱮᱫᱟ᱾ ᱮᱠᱫᱚᱢ ᱥᱟᱹᱨᱤ ᱥᱟᱹᱨᱤ᱾ ᱛᱟᱦᱚᱞᱮ ᱚᱱᱠᱟ ᱜᱮ ᱥᱟᱹᱨᱤ ᱫᱷᱚᱨᱚᱢ ᱥᱟᱹᱨᱤ ᱦᱩᱞ ᱠᱚᱨᱛᱮ ᱜᱮᱞᱮ ᱛᱚ ᱥᱟᱱᱛᱟᱲ ᱜᱮ ᱥᱟᱱᱛᱟᱲ ᱟᱛᱮ ᱜᱮ ᱥᱟᱹᱨᱤ ᱫᱷᱚᱨᱚᱢ ᱥᱟᱹᱨᱤ ᱦᱩᱞ ᱦᱩᱭᱩᱜᱼᱟ᱾ ᱦᱮᱸ᱾ ᱟᱫᱚ ᱱᱚᱰᱮ ᱡᱟᱹᱦᱟᱹᱭ ᱠᱚ ᱥᱟᱱᱛᱟᱲ ᱟᱛᱮ ᱟᱵᱚ ᱵᱚᱱ ᱥᱟᱹᱨᱤ ᱫᱷᱚᱨᱚᱢᱚᱜ ᱠᱟᱱᱟ, ᱟᱫᱚ ᱡᱟᱹᱦᱟᱹᱭ ᱟᱹᱫᱤᱵᱟᱹᱥᱤ ᱠᱟᱛᱷᱟ ᱨᱮ ᱵᱮᱥᱤ ᱯᱩᱨᱟᱹ ᱜᱩᱨᱩᱛᱛᱚ ᱠᱚ ᱮᱢᱟᱜ ᱠᱟᱱᱟ ᱟᱨ ᱵᱮᱥᱤ ᱟᱹᱫᱤᱵᱟᱹᱥᱤ ᱧᱩᱛᱩᱢ ᱠᱟᱛᱮ ᱠᱚ ᱜᱟᱛᱮᱜ ᱠᱟᱱᱟ, ᱩᱱᱠᱩ ᱦᱚᱲ ᱟᱛᱮ ᱫᱚ ᱥᱟᱱᱛᱟᱲ ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱫᱚ ᱵᱚᱛᱚᱨᱟᱱ ᱠᱟᱱ ᱜᱮᱭᱟ ᱤᱧᱟᱹᱜ ᱢᱮᱱ ᱛᱮᱫᱚ᱾ ᱦᱮᱸ, ᱮᱠᱫᱚᱢ ᱴᱷᱤᱠ᱾ ᱩᱱᱠᱩ ᱟᱛᱮ ᱫᱚ ᱠᱳᱱᱳ ᱵᱷᱚᱨᱥᱟ ᱵᱟᱹᱱᱩᱜᱼᱟ᱾ ᱦᱮᱸ᱾ ᱚᱱᱮ ᱢᱤᱫᱴᱮᱱ ᱜᱮ ᱠᱟᱛᱷᱟ ᱤᱧᱟᱹᱜ, ᱡᱟᱦᱟᱸ ᱫᱚ ᱱᱚᱰᱮ ᱠᱞᱤᱭᱟᱨᱞᱤ ᱡᱟᱦᱟᱸ ᱵᱩᱡᱩᱜ ᱠᱟᱱᱟ ᱥᱮ ᱵᱟᱰᱟᱭᱚᱜ ᱠᱟᱱᱟ, ᱚᱱᱟ ᱞᱮᱠᱟᱛᱮ ᱛᱤᱦᱤᱧ, ᱛᱚᱠᱷᱚᱱ ᱫᱚ ᱦᱚᱭᱛᱳ ᱟᱢ ᱵᱟᱢ ᱛᱟᱦᱮᱸ ᱠᱟᱱᱟ, ᱤᱧ ᱵᱟᱹᱧ ᱛᱟᱦᱮᱸ ᱠᱟᱱᱟ, ᱟᱨ ᱛᱤᱦᱤᱧ ᱡᱟᱦᱟᱸᱭ ᱠᱚ ᱠᱚ ᱢᱮᱢᱮᱱ ᱠᱟᱱᱟ, ᱩᱱᱠᱩ ᱦᱚᱸ ᱵᱟᱝ ᱠᱚ ᱛᱟᱦᱮᱸ ᱞᱮᱱᱟ᱾ ᱟᱵᱚᱨᱮᱱ ᱟᱹᱫ ᱵᱩᱱᱤᱭᱟᱹᱫ ᱨᱮᱱ ᱵᱟᱵᱟ ᱛᱟᱠᱚ ᱠᱚ ᱞᱟᱹᱲᱦᱟᱹᱭ ᱠᱟᱫᱟ, ᱫᱟᱫᱟ ᱦᱟᱲᱟᱢ ᱛᱟᱠᱚ ᱠᱚ ᱞᱟᱹᱲᱦᱟᱹᱭ ᱠᱟᱫᱟ᱾ ᱢᱟᱱᱮ ᱡᱟᱦᱟᱸᱭ ᱫᱚ ᱥᱤᱫᱩ ᱠᱟᱹᱱᱦᱩ, ᱵᱤᱨᱥᱟ ᱢᱩᱱᱰᱟ, ᱥᱤᱫᱩ ᱠᱟᱹᱱᱦᱩ, ᱛᱤᱞᱠᱟᱹ ᱢᱟᱹᱡᱷᱤ, ᱵᱤᱨᱥᱟ ᱢᱩᱱᱰᱟ, ᱱᱩᱠᱩ ᱮᱢᱟᱱ ᱠᱚ, ᱦᱮᱸ ᱥᱮ? ᱢᱮᱱᱠᱷᱟᱱ ᱢᱩᱱᱰᱟ ᱫᱚ ᱚᱠᱟ ᱥᱚᱢᱚᱭ ᱞᱟᱹᱲᱦᱟᱹᱭ ᱞᱮᱫᱟᱭ, ᱚᱱᱟ ᱫᱚ, ᱢᱟᱱᱮ, ᱚᱱᱟ ᱨᱮ ᱱᱤᱥᱪᱚᱭ ᱥᱟᱢᱤᱞ ᱱᱩᱭ ᱵᱟᱭ ᱛᱟᱦᱮᱸ ᱠᱟᱱᱟ᱾ ᱵᱟᱭ ᱛᱟᱦᱮᱸ ᱠᱟᱱᱟ, ᱩᱱᱤ ᱫᱚ ᱞᱟᱹᱲᱦᱟᱹᱭ ᱞᱮᱫᱟ, ᱵᱷᱮᱜᱟᱨ ᱨᱮ ᱞᱟᱹᱲᱦᱟᱹᱭ ᱞᱮᱫᱟ᱾ ᱦᱮᱸ᱾ ᱢᱮᱱᱠᱷᱟᱱ ᱮᱠᱮᱵᱟᱨᱮ ᱡᱟᱦᱟᱸ ᱞᱟᱹᱲᱦᱟᱹᱭ ᱫᱚ ᱠᱷᱟᱥ ᱞᱟᱹᱲᱦᱟᱹᱭ, ᱚᱱᱟ ᱞᱟᱹᱲᱦᱟᱹᱭ ᱫᱚ ᱥᱤᱫᱩ ᱠᱟᱹᱱᱦᱩ ᱟᱨ ᱪᱟᱸᱫᱽ ᱵᱷᱟᱭᱨᱳ ᱟᱨ ᱦᱟᱡᱟᱨᱚ ᱫᱤᱥᱚᱢ ᱨᱮᱱ, ᱞᱟᱠᱷᱚ ᱞᱟᱠᱷᱚ ᱫᱤᱥᱚᱢ ᱨᱮᱱ ᱟᱭᱢᱟ ᱜᱚᱜᱚ ᱵᱟᱵᱟ ᱛᱟᱠᱚ, ᱵᱚᱭᱦᱟ ᱛᱟᱠᱚ, ᱵᱟᱵᱟ ᱛᱟᱠᱚ ᱠᱚ ᱚᱱᱟ ᱞᱟᱹᱲᱦᱟᱹᱭ ᱨᱮᱠᱚ ᱥᱟᱢᱤᱞ ᱞᱮᱱᱟ᱾ ᱱᱚᱣᱟ ᱜᱮ ᱠᱟᱛᱷᱟ ᱫᱚ ᱠᱟᱱᱟ᱾ ᱦᱮᱸ᱾ ᱚᱱᱟ ᱦᱚᱛᱮᱡ ᱛᱮᱜᱮ ᱥᱟᱱᱛᱟᱲ ᱦᱩᱞ ᱦᱩᱭ ᱠᱟᱱᱟ᱾ ᱦᱮᱸ᱾ ᱦᱮᱸ? ᱟᱨ ᱵᱟᱠᱷᱟᱱ ᱫᱚ ᱥᱟᱱᱛᱟᱲ ᱦᱩᱞ ᱵᱟᱝ ᱦᱩᱭ ᱠᱚᱜᱼᱟ᱾ ᱦᱮᱸ᱾ ᱢᱟᱱᱮ ᱚᱱᱟ ᱫᱚ ᱥᱚᱢᱚᱜᱨᱚ ᱦᱩᱞ ᱦᱩᱭ ᱢᱮᱱᱛᱮ ᱠᱟᱛᱷᱟ ᱦᱩᱭ ᱠᱚᱜᱼᱟ᱾ ᱦᱮᱸ, ᱦᱮᱸ᱾ ᱚᱨᱛᱷᱟᱛ ᱟᱹᱫᱤᱵᱟᱹᱥᱤ ᱠᱟᱛᱷᱟ ᱜᱮ ᱦᱮᱡ ᱠᱚᱜᱼᱟ᱾ ᱦᱮᱸ, ᱦᱮᱸ᱾ ᱠᱟᱛᱷᱟ ᱫᱚ ᱱᱚᱰᱮ ᱜᱮ ᱠᱞᱤᱭᱟᱨ, ᱠᱟᱛᱷᱟ ᱫᱚ ᱱᱚᱰᱮ ᱜᱮ ᱵᱩᱡᱽ ᱨᱮᱱᱟᱜ ᱞᱟᱹᱠᱛᱤ ᱫᱚ ᱠᱟᱱᱟ᱾ ᱦᱚᱭᱛᱳ ᱩᱱᱤ ᱞᱟᱹᱲᱦᱟᱹᱭ ᱞᱮᱫᱟᱭ, ᱩᱱᱠᱩ ᱵᱤᱨᱩᱫᱽ ᱨᱮ ᱞᱟᱹᱲᱦᱟᱹᱭ ᱞᱮᱫᱟᱭ, ᱩᱱᱤ ᱫᱚ ᱮᱠᱚᱠ ᱞᱟᱹᱲᱦᱟᱹᱭ ᱞᱮᱫᱟᱭ᱾ ᱟᱨ ᱱᱩᱠᱩ ᱫᱚ ᱡᱩᱢᱤᱫ ᱠᱟᱛᱮ ᱮᱠᱮᱱ ᱥᱟᱱᱛᱟᱲ ᱵᱚᱭᱦᱟ ᱜᱮᱠᱚ ᱞᱟᱹᱲᱦᱟᱹᱭ ᱟᱠᱟᱫ ᱛᱟᱦᱮᱸᱫ᱾ ᱦᱮᱸ᱾ ᱱᱚᱣᱟ ᱜᱮᱛᱚ ᱠᱟᱛᱷᱟ ᱫᱚ᱾ ᱟᱫᱚ ᱛᱟᱦᱚᱞᱮ ᱱᱩᱠᱤᱱᱟᱜ ᱥᱟᱱᱛᱟᱲ ᱦᱩᱞ, ᱥᱟᱱᱛᱟᱲ ᱯᱟᱨᱜᱟᱱᱟ, ᱥᱟᱱᱛᱟᱲ ᱯᱚᱨᱜᱚᱱᱟ, ᱥᱟᱱᱛᱟᱲ ᱨᱟᱡᱽᱡᱚ, ᱥᱟᱱᱛᱟᱲ, ᱱᱩᱠᱤᱱ ᱱᱤᱛᱚᱜ ᱠᱟᱨ ᱥᱟᱱᱛᱟᱲ ᱫᱚ ᱟᱵᱚᱨᱮᱱ ᱠᱤᱪᱷᱩ ᱠᱤᱪᱷᱩ ᱜᱟᱹᱠᱷᱩᱲᱤᱭᱟᱹ ᱠᱚ ᱱᱚᱣᱟ ᱥᱟᱱᱛᱟᱲ ᱠᱟᱛᱷᱟ ᱜᱮᱠᱚ ᱟᱫ ᱪᱟᱵᱟᱭᱮᱫᱟ, ᱥᱟᱱᱛᱟᱲ ᱦᱩᱞ ᱢᱮᱱᱛᱮ᱾ ᱦᱮᱸ, ᱟᱨ ᱠᱷᱟᱹᱞᱤ ᱟᱹᱫᱤᱵᱟᱹᱥᱤ, ᱟᱹᱫᱤᱵᱟᱹᱥᱤ, ᱟᱹᱫᱤᱵᱟᱹᱥᱤ ᱠᱟᱛᱮ ᱠᱚ, ᱠᱷᱟᱹᱞᱤ ᱠᱚ ᱩᱱᱠᱩ ᱛᱩᱞᱩᱡ ᱠᱚ, ᱱᱩᱠᱩ ᱠᱚ ᱥᱚᱲᱚ ᱵᱚᱞᱚᱜ ᱠᱟᱱᱟ᱾ ᱦᱮᱸ, ᱢᱟᱱᱮ ᱟᱵᱚᱨᱮᱱ ᱠᱚᱜᱮ᱾ ᱟᱫᱚ ᱱᱚᱣᱟ ᱠᱟᱨᱚᱱ ᱛᱮ ᱥᱟᱹᱨᱤ ᱫᱷᱚᱨᱚᱢ ᱥᱟᱱᱛᱟᱲ ᱦᱩᱞ ᱡᱟᱦᱟᱸ ᱡᱮ ᱠᱤᱱ ᱠᱚᱨᱟᱣ ᱞᱮᱫᱟ, ᱱᱤᱛᱚᱜ ᱛᱚ ᱚᱱᱠᱟ ᱫᱚ ᱟᱵᱚ ᱫᱚ ᱡᱚᱛᱚ ᱜᱮᱛᱚ ᱡᱷᱤᱢᱟᱹᱣ ᱟᱠᱟᱱ ᱛᱟᱵᱚᱱᱟ᱾ ᱦᱮᱸ, ᱦᱮᱸ᱾ ᱟᱫᱚ ᱱᱚᱣᱟ ᱤᱫᱤ ᱠᱟᱛᱮ ᱢᱤᱫ ᱵᱟᱨ ᱠᱟᱛᱷᱟᱧ ᱨᱚᱲ ᱦᱚᱪᱚᱭᱮᱫ ᱢᱮᱭᱟ ᱡᱮ ᱛᱟᱦᱞᱮ ᱮᱱ ᱦᱤᱞᱳᱜ ᱫᱚ ᱪᱮᱫ ᱞᱮᱠᱟ ᱵᱚᱱ ᱢᱟᱱᱟᱣ ᱢᱟᱯᱱᱟᱣᱟ 30 ᱡᱩᱱ ᱦᱤᱞᱳᱜ ᱫᱚ? ᱦᱮᱸ, ᱮᱱ ᱦᱤᱞᱳᱜ ᱫᱚ ᱢᱟᱱᱟᱣ ᱟᱵᱚᱱ ᱢᱤᱫᱴᱟᱝ, ᱮᱱ ᱦᱤᱞᱳᱜ ᱫᱚ ᱢᱟᱱᱮ ᱚᱜᱚᱱᱤᱛ ᱡᱟᱦᱟᱸ ᱛᱤᱱᱟᱹᱜ ᱠᱚ ᱜᱩᱨ ᱟᱠᱟᱱ ᱛᱟᱵᱚᱱᱟ, ᱵᱚᱸᱜᱟ ᱟᱠᱟᱱ ᱛᱟᱵᱚᱱᱟ ᱠᱚ ᱫᱤᱥᱚᱢ ᱯᱷᱩᱨᱜᱟᱹᱞ ᱞᱟᱹᱜᱤᱫ ᱛᱮ, ᱥᱤᱫᱩ ᱠᱟᱹᱱᱦᱩ ᱛᱟᱠᱚᱣᱟᱜ, ᱥᱤᱫᱩ ᱠᱟᱹᱱᱦᱩ ᱛᱟᱹᱠᱤᱱᱟᱜ ᱱᱮᱛᱨᱤᱛᱛᱚ ᱛᱮ ᱱᱩᱠᱤᱱ ᱫᱚ ᱥᱟᱢᱟᱝ ᱨᱮ ᱫᱚᱦᱚ ᱠᱟᱛᱮ ᱥᱟᱱᱟᱢ ᱠᱚᱜᱮ ᱢᱮᱥᱟ ᱠᱟᱛᱮᱫ ᱜᱮ ᱤᱱᱟᱹᱜ ᱫᱤᱱ ᱦᱤᱞᱳᱜ ᱫᱚᱵᱚᱱ ᱥᱚᱨᱚᱱ ᱟᱠᱚ ᱠᱟᱱᱟ ᱥᱮ ᱥᱳᱠ ᱫᱤᱵᱚᱥ ᱵᱚᱱ ᱢᱟᱱᱟᱣ ᱵᱟᱛᱟᱣ ᱮᱫᱟ᱾ ᱤᱱᱟᱹ ᱦᱤᱞᱳᱜ 30 ᱡᱩᱱ ᱦᱤᱞᱳᱜ ᱫᱚ ᱮᱱ ᱦᱤᱞᱳᱜ ᱵᱚᱱ ᱢᱟᱱᱟᱣ ᱵᱟᱛᱟᱣᱟ᱾ ᱛᱚ ᱠᱟᱛᱷᱟ ᱫᱚ ᱦᱩᱭᱩᱜ ᱠᱟᱱᱟ, ᱤᱱᱟᱹᱜ ᱫᱤᱱ ᱦᱤᱞᱳᱜ ᱫᱚ ᱤᱱᱟᱹ ᱥᱳᱠ ᱫᱤᱵᱚᱥ ᱜᱮ ᱠᱟᱱᱟ ᱠᱟᱹᱢᱤ᱾ ᱮᱱ ᱦᱤᱞᱳᱜ ᱫᱚ ᱠᱳᱱᱳ ᱮᱱᱮᱡ ᱥᱮᱨᱮᱧ ᱥᱮ ᱠᱳᱱᱳ ᱵᱚᱞ ᱮᱱᱮᱡ ᱥᱮ ᱚᱱᱠᱟᱱᱟᱜ ᱯᱨᱳᱜᱨᱟᱢ ᱠᱚ ᱫᱚᱦᱚ ᱫᱚ ᱵᱟᱝ ᱴᱷᱤᱠ ᱠᱟᱛᱷᱟ ᱠᱟᱱᱟ᱾ ᱪᱮᱫᱟᱜ ᱠᱤ ᱡᱩᱫᱤ ᱠᱟᱛᱷᱟᱨ ᱠᱟᱛᱷᱟ ᱡᱟᱦᱟᱱ ᱚᱲᱟᱜ ᱨᱮ ᱡᱟᱦᱟᱸᱭ ᱜᱮᱵᱚᱱ ᱜᱩᱨ ᱞᱮᱱᱠᱷᱟᱱ, ᱩᱱ ᱦᱤᱞᱳᱜ ᱠᱤ ᱚᱱᱠᱟᱱ ᱨᱟᱹᱥᱠᱟᱹ ᱨᱚᱢᱚᱡᱽ ᱠᱟᱛᱷᱟ ᱠᱚᱵᱚᱱ ᱨᱚᱲ ᱛᱷᱩᱛᱤᱭᱟ ᱥᱮ ᱚᱱᱠᱟᱱᱟᱜ ᱵᱚᱱ ᱯᱨᱳᱜᱨᱟᱢ ᱵᱚᱱ ᱫᱚᱦᱚᱭᱟ? ᱛᱟᱦᱞᱮ ᱜᱚᱡ ᱜᱩᱨ ᱦᱤᱞᱳᱜ ᱫᱚ ᱜᱚᱡ ᱜᱩᱨ ᱞᱮᱠᱟ ᱜᱮᱵᱚᱱ ᱛᱟᱦᱮᱱᱟ᱾ ᱛᱟᱨᱯᱚᱨᱮ ᱯᱮ ᱢᱟᱦᱟ ᱨᱮᱵᱚᱱ ᱠᱟᱹᱢᱤᱭᱟ, ᱟᱵᱚ ᱵᱚᱱ ᱛᱮᱞ ᱱᱟᱦᱟᱱᱚᱜᱼᱟ᱾ ᱛᱟᱨᱯᱚᱨᱮ ᱜᱮ ᱵᱷᱟᱸᱰᱟᱱᱚᱜ ᱚᱠᱛᱚ ᱵᱮᱲᱟ ᱨᱮ, ᱵᱷᱟᱸᱰᱟᱱᱚᱜ ᱚᱠᱛᱚ ᱵᱮᱲᱟ ᱨᱮ ᱛᱚᱠᱷᱚᱱ ᱦᱚᱭᱛᱳ ᱚᱱᱠᱟᱱ ᱵᱟᱞᱟ ᱥᱟᱠᱟᱭᱟ ᱥᱮ ᱠᱚ ᱛᱟᱦᱮᱸ ᱦᱤᱡᱩᱜ ᱠᱷᱟᱱ, ᱛᱚᱠᱷᱚᱱ ᱠᱚ ᱚᱱᱮ ᱚᱱᱟ ᱢᱤᱫᱴᱮᱡ ᱠᱟᱛᱷᱟ ᱠᱚ ᱢᱮᱱ ᱠᱟᱫ ᱫᱚ, ᱢᱤᱫ ᱛᱤ ᱛᱮ ᱫᱟᱠᱟ ᱡᱚᱢ ᱢᱮ ᱟᱨ ᱢᱤᱫᱴᱟᱝ ᱛᱤ ᱛᱮᱫᱚ ᱢᱮᱫ ᱫᱟᱜ ᱡᱚᱫᱚᱜ ᱢᱮ᱾ ᱟᱫᱚ ᱩᱱᱟᱹ ᱦᱤᱞᱳᱜ ᱜᱮ ᱟᱫᱚ ᱠᱚ ᱢᱟᱱᱮ ᱥᱩᱱᱩᱢ ᱥᱤᱸᱫᱩᱨ ᱠᱚ ᱚᱡᱚᱜ ᱫᱟᱲᱮᱭᱟᱜᱼᱟ, ᱥᱮ ᱟᱨ ᱥᱮᱨᱮᱧ ᱛᱟᱞᱟᱛᱮ, ᱫᱩᱨᱟᱹᱝ ᱛᱟᱞᱟᱛᱮ ᱩᱱᱠᱩᱣᱟᱜ ᱢᱚᱱᱮ ᱠᱚ ᱤᱱᱟᱹ ᱦᱤᱞᱳᱜ ᱫᱚᱠᱚ ᱫᱷᱟᱯᱟᱣ ᱦᱚᱴᱚ ᱠᱟᱜᱼᱟ ᱢᱮᱱᱛᱮ ᱚᱱᱟ ᱠᱟᱛᱷᱟ ᱫᱚ ᱤᱱᱟᱹ ᱚᱠᱛᱚ ᱨᱮᱱᱟᱜ ᱠᱟᱛᱷᱟ ᱠᱟᱱᱟ᱾ ᱢᱮᱱᱠᱷᱟᱱ ᱜᱚᱡᱮᱱ ᱵᱮᱲᱟ ᱨᱮᱱᱟᱜ ᱠᱟᱛᱷᱟ ᱫᱚ ᱥᱟᱱᱟᱢ ᱯᱮᱲᱟ ᱯᱟᱹᱦᱲᱟᱹ ᱥᱮ ᱚᱱᱟ ᱚᱲᱟᱜ ᱨᱮᱱ ᱜᱩᱨ ᱟᱠᱟᱱ, ᱚᱱᱟ ᱚᱲᱟᱜ ᱨᱮᱱ ᱡᱟᱦᱟᱸ ᱛᱤᱱᱟᱹᱜ ᱠᱚ ᱛᱟᱦᱮᱱ, ᱜᱤᱫᱟᱹᱨ ᱯᱤᱫᱟᱹᱨ ᱛᱷᱮᱠᱮ ᱥᱩᱨᱩ ᱠᱚᱨᱮ ᱥᱟᱱᱟᱢ ᱦᱚᱲᱟᱜ ᱢᱮᱫ ᱠᱷᱚᱱᱟᱜ ᱢᱮᱫ ᱫᱟᱜ ᱜᱮ ᱠᱷᱟᱹᱞᱤ ᱞᱤᱸᱜᱤᱱᱟ, ᱨᱚᱲ ᱯᱤᱪᱷᱩ ᱢᱮᱫ ᱫᱟᱜ ᱜᱮ ᱠᱷᱟᱹᱞᱤ ᱞᱤᱸᱜᱤᱱᱟ ᱠᱚᱲᱟᱢ ᱛᱟᱞᱟᱨᱮ, ᱢᱮᱫ ᱥᱟᱲᱮᱨ ᱠᱚᱲᱟᱢ ᱯᱮᱨᱮᱡ ᱢᱮᱫ ᱫᱟᱜ ᱞᱤᱸᱜᱤᱱᱟ᱾ ᱱᱤᱭᱟᱹ ᱜᱮᱛᱚ ᱠᱟᱛᱷᱟ ᱫᱚ ᱠᱟᱱᱟ᱾ ᱟᱫᱚ ᱫᱤᱥᱚᱢ ᱡᱟᱠ ᱨᱮ ᱛᱤᱦᱤᱧ ᱟᱵᱚ ᱪᱮᱫ ᱵᱚᱱ ᱪᱤᱠᱟᱹᱭᱮᱫᱟ? ᱟᱹᱰᱤᱜᱟᱱ ᱵᱚᱭᱦᱟ ᱠᱚᱜᱮ ᱫᱤᱥᱚᱢ ᱡᱟᱠ ᱨᱮ ᱡᱟᱦᱟᱸ ᱛᱤᱱᱟᱹᱜ 30 ᱡᱩᱱ ᱵᱚᱱ ᱢᱟᱱᱟᱣ ᱮᱫᱟ, ᱚᱱᱟ ᱫᱚ ᱩᱯᱚᱞᱚᱵᱽᱫᱷᱤ ᱵᱚᱱ ᱢᱟᱱᱟᱣ ᱵᱟᱛᱟᱣ ᱮᱫᱟ᱾ ᱚᱱᱠᱟᱱ ᱪᱮᱛᱟᱱ ᱨᱮ ᱛᱤᱦᱤᱧ ᱟᱵᱚ ᱵᱚᱱ ᱪᱷᱟᱹᱯᱨᱤ ᱵᱚᱱ ᱮᱱᱮᱡ ᱮᱫᱟ, ᱰᱮᱱᱥ ᱫᱟᱵᱚᱱ, ᱮᱭ ᱦᱟᱹᱵᱤ ᱡᱟᱹᱵᱤ ᱱᱟᱱᱟ ᱨᱚᱠᱚᱢ ᱵᱚᱱ ᱠᱟᱹᱢᱤ ᱠᱟᱱᱟ᱾ ᱱᱚᱣᱟ ᱠᱟᱛᱷᱟ ᱠᱚᱫᱚ ᱠᱤᱱᱛᱩ ᱴᱷᱤᱠ ᱠᱟᱛᱷᱟ ᱠᱚᱫᱚ ᱵᱟᱝ ᱠᱟᱱᱟ, ᱴᱷᱤᱠ ᱠᱟᱹᱢᱤ ᱵᱟᱝ ᱠᱟᱱ ᱛᱟᱵᱚᱱᱟ᱾ ᱥᱚᱥᱱᱚᱜ ᱡᱩᱜᱽ ᱨᱮ, ᱥᱤᱠᱠᱷᱤᱛᱚ ᱥᱚᱢᱟᱡᱽ ᱨᱮ ᱛᱮᱦᱮᱧ ᱟᱵᱚ ᱠᱚ ᱱᱚᱣᱟ ᱠᱚᱵᱚᱱ ᱠᱟᱹᱢᱤ ᱠᱟᱱᱟ, ᱱᱚᱣᱟ ᱫᱚ ᱟᱹᱰᱤ ᱱᱤᱨᱜᱷᱤᱱ ᱠᱟᱹᱢᱤ ᱠᱟᱱᱟ, ᱟᱹᱰᱤ ᱞᱟᱡᱟᱯᱟᱲᱟᱣᱟᱱ ᱠᱟᱛᱷᱟ ᱠᱟᱱᱟ᱾ ᱪᱮᱫ ᱟᱵᱚᱣᱟᱜ ᱦᱩᱭᱩᱜ ᱫᱚᱨᱠᱟᱨ, ᱦᱟᱯᱮᱱ ᱫᱤᱱ ᱛᱟᱭᱚᱢ ᱡᱮᱱᱟᱨᱮᱥᱚᱱ ᱠᱚ ᱪᱮᱫ ᱵᱚᱱ ᱵᱟᱹᱜᱤ ᱦᱚᱴᱚ ᱟᱠᱚ ᱠᱟᱱᱟ, ᱦᱚᱸᱜᱼᱚ ᱱᱟ ᱠᱚ ᱪᱮᱛᱟᱱ ᱨᱮ ᱟᱵᱚᱣᱟᱜ ᱦᱩᱫᱤᱥ ᱮᱠᱟᱱᱛᱚ ᱟᱵᱚᱣᱟᱜ ᱫᱚᱨᱠᱟᱨ ᱠᱟᱱ ᱛᱟᱵᱚᱱᱟ ᱢᱮᱱᱛᱮ ᱤᱧᱟᱹᱜ ᱦᱩᱫᱤᱥ ᱠᱟᱱᱟ᱾ ᱟᱪᱪᱷᱟ, ᱛᱟᱦᱚᱞᱮ ᱠᱷᱟᱱ ᱫᱚ ᱟᱪᱪᱷᱟ, ᱮᱱᱦᱤᱞᱳᱜ ᱫᱚ ᱪᱮᱫ ᱵᱚᱸᱜᱟ ᱵᱩᱨᱩ ᱫᱚ ᱩᱱᱠᱤᱱ ᱫᱚ ᱪᱮᱫ ᱠᱚ? ᱦᱮᱸ, ᱮᱱᱦᱤᱞᱳᱜ ᱫᱚ ᱩᱱᱠᱤᱱ ᱫᱚᱵᱚᱱ ᱵᱚᱸᱜᱟ ᱵᱩᱨᱩ ᱟᱹᱠᱤᱱᱟ ᱜᱩᱲ ᱛᱟᱵᱮᱱ ᱟᱨ ᱛᱚᱣᱟ ᱥᱮ ᱫᱟᱦᱮ, ᱱᱚᱜᱼᱚ ᱱᱟ ᱠᱚᱵᱚᱱ ᱵᱚᱸᱜᱟ ᱵᱩᱨᱩ ᱟᱹᱠᱤᱱᱟ ᱱᱩᱠᱤᱱ᱾ ᱱᱩᱠᱤᱱ ᱵᱚᱸᱜᱟ ᱵᱩᱨᱩ ᱥᱟᱢᱟᱝ ᱠᱟᱛᱮᱫ ᱥᱟᱱᱟᱢ ᱠᱚᱜᱮ ᱩᱱᱠᱩ ᱡᱟᱦᱟᱸ ᱛᱤᱱᱟᱹᱜ ᱠᱚ, ᱢᱟᱱᱮ ᱚᱜᱚᱱᱤᱛ ᱠᱚ ᱜᱚᱡ ᱟᱠᱟᱱ ᱛᱟᱵᱚᱱᱟ, ᱱᱩᱠᱩ ᱦᱚᱸ ᱚᱱᱟ ᱥᱟᱶ ᱛᱮᱜᱮ ᱠᱚ ᱧᱟᱢ ᱛᱟᱨᱟᱭᱟ᱾ ᱱᱩᱠᱤᱱ ᱥᱟᱢᱟᱝ ᱠᱟᱛᱮᱫ ᱩᱱᱠᱩ ᱦᱚᱸᱠᱚ ᱧᱟᱢ ᱛᱚᱨᱟᱭᱟ, ᱱᱚᱜᱼᱚ ᱱᱟ ᱩᱱᱠᱩᱣᱟᱜ ᱟᱛᱢᱟ ᱥᱟᱱᱛᱤ ᱧᱟᱢ ᱛᱟᱠᱚᱣᱟᱭ ᱥᱮ ᱩᱱᱠᱩ ᱠᱚ ᱧᱟᱢᱟ, ᱚᱱᱟ ᱞᱮᱠᱟᱛᱮ ᱟᱵᱚ ᱛᱮᱦᱮᱧ ᱚᱱᱟ ᱵᱚᱱ ᱠᱟᱹᱢᱤ ᱠᱟᱱᱟ᱾ ᱥᱩᱱᱩᱢ ᱥᱤᱸᱫᱩᱨ ᱵᱚ ᱟᱬᱜᱚ ᱠᱮᱫᱟ ᱟᱨ ᱠᱟᱛᱷᱟ ᱫᱚ ᱜᱩᱲ ᱜᱚᱛᱚᱢ, ᱛᱟᱵᱮᱱ, ᱛᱚᱣᱟ ᱫᱟᱦᱮ, ᱱᱚᱣᱟ ᱠᱚ ᱟᱛᱮ ᱵᱚᱱ ᱢᱟᱱᱮ ᱥᱮᱵᱟ ᱠᱤᱱᱟᱹ ᱵᱚᱱ᱾ ᱟᱨ ᱤᱱᱟᱹᱜ ᱫᱤᱱ ᱦᱤᱞᱳᱜ ᱱᱚᱣᱟ ᱯᱷᱩᱨᱜᱟᱹᱞ ᱫᱤᱥᱚᱢ ᱞᱮᱠᱟ ᱠᱟᱛᱮ, ᱢᱟᱱᱮ ᱚᱱᱟ ᱪᱤᱨ ᱵᱚᱱ ᱩᱰᱷᱟᱹᱣᱟ, ᱟᱨ ᱩᱱᱠᱤᱱᱟᱜ ᱦᱚᱴᱚᱜ ᱨᱮ ᱵᱟᱦᱟ ᱢᱟᱞᱟ ᱦᱚᱸᱵᱚᱱ ᱦᱚᱨᱚᱜᱟ᱾ ᱱᱮᱜᱼᱮ ᱱᱤᱭᱟᱹ ᱠᱚᱜᱮ ᱟᱵᱚᱣᱟᱜ ᱠᱟᱹᱢᱤ ᱠᱟᱱᱟ᱾ ᱟᱨ ᱚᱱᱟ ᱛᱟᱞᱟᱨᱮ ᱚᱱᱠᱟᱱᱟᱜ ᱨᱚᱲ ᱛᱟᱞᱟᱛᱮ ᱡᱟᱦᱟᱸ ᱛᱤᱱᱟᱹᱜ ᱡᱩᱫᱤ ᱚᱱᱠᱟᱱᱟᱜ ᱟᱵᱚ ᱠᱚᱴᱷᱮᱱ ᱛᱟᱦᱮᱱᱟ, ᱛᱟᱭᱚᱢ ᱡᱮᱱᱟᱨᱮᱥᱚᱱ ᱠᱚ ᱩᱱᱠᱩᱣᱟᱜ ᱢᱟᱭᱟᱢ ᱞᱚᱞᱚᱭ ᱞᱟᱹᱜᱤᱫ, ᱩᱱᱠᱩ ᱠᱚ ᱵᱟᱰᱟᱭ ᱦᱚᱪᱚ ᱠᱚ ᱞᱟᱹᱜᱤᱫ ᱱᱚᱣᱟ ᱨᱮᱱᱟᱜ ᱠᱟᱞᱪᱟᱨ ᱟᱵᱚ ᱵᱚᱱ ᱞᱟᱹᱭ ᱯᱟᱥᱱᱟᱣ ᱟᱠᱚᱣᱟ᱾ ᱱᱮᱜᱼᱮ ᱱᱤᱭᱟᱹ ᱠᱚᱜᱮ ᱤᱱᱟᱹᱜ ᱫᱤᱱ ᱨᱮᱱᱟᱜ ᱢᱟᱹᱦᱤᱛ ᱫᱚ ᱦᱩᱭᱩᱜ ᱞᱟᱹᱠ ᱠᱟᱱᱟ᱾ ᱮᱸᱰᱮ ᱠᱷᱚᱱ ᱜᱮ ᱚᱱᱟ ᱠᱟᱛᱷᱟ ᱫᱚᱵᱚᱱ ᱠᱮᱪᱮᱫ ᱛᱷᱩᱠᱩᱢ ᱠᱟᱜᱼᱟ᱾ ᱟᱨ ᱚᱱᱟ ᱠᱷᱚᱱ ᱫᱚ ᱵᱟᱵᱚ ᱵᱟᱲᱟ ᱵᱟᱹᱲᱛᱤᱭᱟ, ᱵᱟᱵᱚ ᱞᱟᱜᱽᱲᱮ ᱥᱮᱨᱮᱧᱟ, ᱵᱟᱵᱚᱱ ᱩᱢᱩᱠᱟ, ᱵᱟᱵᱚᱱ ᱛᱩᱥᱩᱠᱟ, ᱚᱱᱟ ᱫᱚ ᱦᱩᱭᱩᱜ ᱮᱠᱫᱚᱢ ᱵᱟᱝ ᱴᱷᱤᱠ ᱠᱟᱱᱟ᱾ ᱚᱱᱟ ᱫᱚ ᱮᱴᱟᱜ ᱥᱮᱱ ᱢᱤᱫ ᱫᱤᱱ ᱢᱟᱱᱮ ᱮᱴᱟᱜ ᱥᱮᱱ ᱥᱮᱱᱚᱜᱼᱟ ᱢᱮᱱᱛᱮ ᱢᱮᱫ ᱨᱮ ᱧᱮᱞᱚᱜᱼᱟ᱾ ᱟᱫᱚ ᱛᱟᱦᱚᱞᱮ, ᱵᱟ᱾ ᱟᱫᱚ ᱛᱟᱦᱚᱞᱮ ᱢᱚᱴᱟᱢᱩᱴᱤ ᱜᱚᱴᱟ ᱜᱮ ᱦᱟᱸᱜ ᱫᱮᱠᱷᱟ ᱡᱟᱠ, ᱱᱚᱜᱼᱚᱭ ᱛᱚ ᱛᱮᱦᱮᱧ ᱛᱚ 9 ᱛᱟᱹᱨᱤᱠᱷ ᱦᱩᱭᱱᱟ᱾ ᱛᱚ ᱦᱮᱸ᱾ ᱟᱨ 5-6ᱴᱤ ᱫᱤᱱ ᱢᱮᱱᱟᱜᱼᱟ᱾ ᱦᱮᱸ, ᱢᱤᱫ ᱫᱤᱱ ᱦᱟᱸᱜ ᱤᱧ ᱧᱮᱞ ᱠᱮᱫᱟ, ᱱᱚᱣᱟ ᱵᱷᱤᱰᱤᱭᱳ ᱠᱟᱛᱮ, ᱤᱭᱟᱹ ᱨᱮᱜᱮ, ᱯᱷᱮᱥᱵᱩᱠ ᱨᱮ, ᱱᱟᱰᱮ ᱡᱟᱦᱟᱸ ᱥᱟᱱᱛᱟᱞ ᱯᱟᱨᱜᱟᱱᱟ, ᱦᱮᱸ᱾ ᱥᱟᱱᱛᱟᱞ ᱯᱟᱨᱜᱟᱱᱟ ᱨᱮ ᱡᱟᱦᱟᱸᱭ ᱥᱤᱫᱩ ᱠᱟᱹᱱᱦᱩ ᱛᱟᱠᱚᱨᱮᱱ ᱜᱮ ᱢᱤᱫ ᱵᱚᱝᱥᱚᱫᱷᱚᱨ, ᱦᱮᱸ᱾ ᱢᱚᱱᱰᱚᱞ ᱢᱩᱨᱢᱩ ᱠᱟᱱᱟᱭ ᱢᱮᱱᱛᱮ, ᱩᱱᱤ ᱫᱤᱱ ᱠᱟᱞᱚᱢ ᱛᱚ ᱵᱟᱠᱚ ᱯᱚᱨᱚᱵᱽ ᱦᱚᱪᱚ ᱟᱠᱟᱫ ᱠᱚᱣᱟ᱾ ᱦᱮᱸ᱾ ᱡᱷᱟᱢᱮᱞᱟ ᱟᱠᱟᱫ ᱠᱚᱣᱟ ᱠᱚ᱾ ᱟᱫᱚ ᱱᱮᱥ ᱫᱚ ᱯᱟᱨᱢᱤᱥᱚᱱ ᱦᱟᱛᱟᱣ ᱠᱟᱛᱮ ᱜᱮ ᱯᱚᱨᱚᱵᱽ ᱨᱮᱱᱟᱜ ᱠᱟᱛᱷᱟ ᱠᱚᱠᱚ ᱫᱚᱦᱚ ᱟᱠᱟᱫᱟ ᱢᱮᱱᱛᱮ ᱦᱟᱸᱜ ᱮᱱᱦᱤᱞᱳᱜ ᱨᱚᱲ ᱯᱟᱥᱱᱟᱣ ᱠᱮᱫᱟ᱾ ᱢᱮᱱᱠᱷᱟᱱ ᱠᱟᱹᱴᱤᱡ ᱱᱟᱥᱮ ᱨᱚᱲ ᱠᱮᱫ ᱜᱮᱭᱟᱭ ᱢᱚᱱᱰᱚᱞ ᱵᱟᱹᱵᱩ ᱡᱮ ᱟᱫᱚ ᱢᱚᱱᱰᱚᱞ ᱢᱩᱨᱢᱩ ᱠᱚ ᱜᱚᱡ ᱟᱠᱟᱫᱮ? ᱦᱮᱸ? ᱢᱚᱱᱰᱚᱞ ᱢᱩᱨᱢᱩ ᱠᱚ ᱜᱚᱡ ᱟᱠᱟᱫᱮ? ᱩᱱᱤ ᱢᱚᱱᱰᱚᱞ, ᱢᱟᱱᱮ ᱢᱚᱱᱰᱚᱞ ᱫᱚᱠᱚ ᱜᱚᱡ ᱟᱠᱟᱫᱮᱭᱟ, ᱢᱚᱱᱰᱚᱞ ᱞᱮᱠᱟᱜᱮ ᱧᱮᱞᱚᱜ ᱠᱟᱱᱟᱭ᱾ ᱛᱚᱵᱮ ᱠᱷᱟᱱ ᱥᱤᱫᱩ ᱠᱟᱹᱱᱦᱩ ᱛᱟᱠᱚ ᱨᱮᱱ ᱜᱮ ᱢᱤᱫ ᱵᱚᱝᱥᱚ ᱠᱟᱱᱟᱭ᱾ ᱱᱚᱣᱟ ᱵᱷᱤᱰᱤᱭᱳ ᱮᱱᱦᱤᱞᱳᱜ ᱤᱧ ᱧᱮᱞ ᱠᱮᱫᱟ᱾ ᱦᱮᱸ᱾ ᱦᱚᱞᱟ ᱢᱟᱦᱫᱮᱨ ᱜᱤᱧ ᱧᱮᱞ ᱠᱮᱫᱟ᱾ ᱟᱫᱚ ᱩᱱ ᱦᱤᱞᱳᱜ ᱦᱚᱸ ᱩᱱᱤ ᱨᱚᱲ ᱛᱚᱨᱟᱭᱮᱫᱼᱟᱭ ᱡᱮ ᱵᱚᱞ ᱮᱱᱮᱡ ᱠᱚᱦᱚᱸ ᱠᱚ ᱥᱟᱯᱲᱟᱣ ᱠᱟᱫᱟ, ᱱᱚᱣᱟ ᱠᱟᱛᱷᱟᱭ ᱢᱮᱱᱮᱫ ᱛᱟᱦᱮᱸᱫ᱾ ᱦᱮᱸ᱾ ᱟᱫᱚ ᱮᱠᱷᱚᱱ ᱥᱳᱥᱟᱞ ᱢᱤᱰᱤᱭᱟ ᱨᱮ ᱛᱚ ᱢᱩᱠᱷᱟᱹᱢᱩᱠᱷᱤ ᱛᱚ ᱟᱨ ᱚᱸᱰᱮ ᱫᱚ ᱪᱤᱠᱟᱹᱛᱮᱢ ᱩᱱᱤ ᱫᱚ ᱡᱚᱵᱟᱵ ᱮᱢ ᱮᱢᱟᱭᱟ? ᱦᱮᱸ᱾ ᱡᱮ ᱱᱚᱣᱟ ᱫᱚ ᱴᱷᱤᱠ ᱵᱟᱝ ᱠᱟᱱᱟ ᱢᱮᱱᱛᱮ, ᱴᱷᱤᱠ ᱠᱟᱱᱟ ᱢᱮᱱᱛᱮ᱾ ᱟᱫᱚ ᱦᱚᱸᱜᱼᱚ ᱱᱚᱝᱠᱟ ᱜᱮ ᱟᱫᱚ ᱢᱟᱱᱮ ᱦᱮᱸ, ᱢᱟ ᱞᱟᱹᱭ ᱢᱮ᱾ ᱦᱮᱸ, ᱟᱫᱚ ᱱᱚᱜᱼᱚ ᱱᱚᱝᱠᱟ ᱜᱮ ᱡᱩᱫᱤ ᱱᱩᱠᱩ ᱟᱵᱚᱨᱮᱱ ᱯᱩᱨᱵᱟ ᱯᱩᱨᱩᱥ ᱠᱚ ᱰᱷᱟᱞ ᱠᱟᱛᱮᱫ ᱡᱩᱫᱤ ᱟᱵᱚ ᱛᱮᱦᱮᱧ ᱢᱟᱱᱮ ᱱᱚᱝᱠᱟ ᱵᱚᱱ ᱠᱟᱹᱢᱤᱭᱟ, ᱱᱚᱣᱟ ᱫᱚ ᱠᱤᱱᱛᱩ ᱤᱧᱤᱧ ᱢᱚᱱᱮᱭᱟ ᱱᱚᱣᱟ ᱫᱚ ᱢᱟᱱᱮ ᱥᱚᱢᱟᱡᱽ ᱵᱤᱨᱳᱫᱷᱤ ᱵᱚᱱ ᱠᱟᱹᱢᱤᱭᱟ, ᱥᱚᱢᱟᱡᱽ ᱵᱤᱨᱳᱫᱷᱤ ᱢᱤᱫᱴᱟᱝ ᱠᱟᱹᱢᱤ ᱠᱟᱱᱟ ᱢᱮᱱᱛᱮ ᱟᱹᱭᱠᱟᱹᱜᱼᱟ᱾ ᱟᱫᱚ ᱛᱟᱦᱚᱞᱮ ᱠᱷᱟᱱ ᱫᱚ ᱚᱸᱰᱮ ᱢᱚᱱᱰᱚᱞ ᱢᱩᱨᱢᱩ ᱫᱚ ᱳᱭ ᱵᱟᱨ ᱯᱮ ᱥᱮᱨᱢᱟ ᱡᱟᱹᱱᱤᱡ ᱦᱩᱭᱱᱟ, ᱚᱸᱰᱮ ᱚᱱᱟ ᱠᱚᱨᱮᱱ ᱫᱤᱠᱩ ᱦᱚᱲ ᱠᱚᱠᱚ ᱜᱚᱡ ᱠᱮᱫᱮᱭᱟ ᱠᱚ᱾ ᱟᱪᱪᱷᱟ, ᱟᱪᱪᱷᱟ᱾ ᱚᱱᱟ ᱤᱭᱩᱴᱩᱵᱽ ᱠᱚᱨᱮ, ᱯᱷᱮᱥᱵᱩᱠ ᱠᱚᱨᱮᱧ ᱧᱮᱞ ᱵᱟᱲᱟ ᱞᱮᱫᱟ᱾ ᱦᱮᱸ, ᱦᱮᱸ᱾ ᱩᱱᱠᱩ ᱨᱮᱱ ᱜᱮ ᱜᱚᱲᱚᱢ ᱛᱮᱫ ᱥᱮ ᱪᱮᱫ ᱞᱮᱠᱟ ᱠᱟᱱᱟᱭ ᱟᱨ ᱪᱮᱫ᱾ ᱦᱮᱸ, ᱡᱟᱭᱦᱳᱠ᱾ ᱟᱫᱚ ᱛᱟᱦᱚᱞᱮ ᱠᱷᱟᱱ ᱫᱚ ᱚᱸᱰᱮ ᱡᱩᱫᱤ ᱢᱩᱞ ᱠᱮᱱᱫᱨᱚ ᱡᱟᱦᱟᱸ ᱴᱷᱮᱡ ᱦᱩᱞ ᱦᱩᱭ ᱞᱮᱱᱟ, ᱥᱟᱹᱨᱤ ᱫᱷᱚᱨᱚᱢ ᱥᱟᱹᱨᱤ ᱞᱟᱹᱲᱦᱟᱹᱭ ᱦᱩᱭ ᱞᱮᱱᱟ ᱥᱟᱱᱛᱟᱲ ᱠᱚᱣᱟᱜ ᱜᱮ, ᱚᱸᱰᱮ ᱡᱩᱫᱤ ᱱᱤᱛᱚᱜ ᱮᱱᱦᱤᱞᱳᱜ ᱵᱚᱞ ᱠᱷᱮᱞᱟ ᱦᱩᱭᱩᱜᱼᱟ, ᱢᱚᱱᱮ ᱠᱟᱜ ᱢᱮ ᱚᱲᱟᱜ ᱨᱮᱱ ᱜᱮ ᱢᱮᱱᱟᱭ, ᱱᱤᱡᱮᱨ ᱟᱭᱳ ᱵᱟᱵᱟ ᱜᱚᱡ ᱟᱠᱟᱱᱟ, ᱟᱨ ᱮᱱᱦᱤᱞᱳᱜ ᱵᱚᱞᱮᱢ ᱠᱷᱮᱞᱟ, ᱪᱮᱫ ᱞᱮᱠᱟ ᱜᱟᱱᱚᱜᱼᱟ? ᱦᱳᱭ, ᱱᱚᱜᱼᱚ ᱱᱟ ᱠᱚᱜᱮ ᱛᱚ, ᱱᱚᱣᱟ ᱠᱟᱛᱷᱟ ᱠᱚᱜᱮᱧ ᱨᱚᱲ ᱛᱟᱨᱟ ᱠᱮᱫᱟ᱾ ᱱᱚᱜᱼᱚ ᱱᱟ ᱵᱤᱥᱚᱭ ᱛᱮᱜᱮᱧ ᱠᱟᱛᱷᱟ ᱠᱚᱧ ᱨᱚᱲ ᱠᱮᱫᱟ ᱡᱮ ᱵᱚᱞ ᱠᱷᱮᱞ ᱤᱱᱟᱹᱜ ᱯᱩᱨᱵᱟ ᱯᱩᱨᱩᱥ ᱠᱚ ᱞᱟᱹᱲᱦᱟᱹᱭ ᱛᱟᱭᱚᱢ ᱡᱤᱣᱤ ᱵᱟᱹᱛᱤ ᱱᱟᱥᱟᱣ ᱟᱠᱟᱱ ᱛᱟᱠᱚᱣᱟ ᱥᱮᱠᱚ ᱱᱟᱥᱟᱣ ᱟᱠᱟᱫ ᱠᱚᱣᱟ᱾ ᱚᱱᱠᱟᱱ ᱥᱚᱢᱚᱭ ᱨᱮ ᱟᱵᱚ ᱵᱚ ᱨᱟᱹᱥᱠᱟᱹᱭᱟ, ᱵᱚᱞ ᱮᱱᱮᱡ ᱢᱤᱫᱴᱮᱱ, ᱚᱱᱟ ᱫᱚ ᱢᱤᱫᱴᱮᱱ ᱯᱨᱚᱛᱤᱡᱳᱜᱤ ᱠᱟᱱᱟ, ᱚᱱᱟ ᱚᱸᱰᱮ ᱦᱩᱭᱩᱜ ᱵᱟᱝ ᱴᱷᱤᱠ ᱠᱟᱱᱟ᱾ ᱚᱸᱰᱮ ᱚᱱᱟ ᱦᱩᱭᱩᱜ ᱴᱷᱤᱠ ᱵᱟᱝ ᱠᱟᱱᱟ᱾ ᱦᱮᱸ, ᱚᱱᱟ ᱯᱚᱨᱚᱵᱚᱨᱛᱤ ᱫᱤᱱ ᱨᱮ ᱩᱱ ᱦᱤᱞᱳᱜ ᱵᱟᱝ ᱠᱟᱛᱮᱫ, ᱯᱚᱨᱚᱵᱚᱨᱛᱤ ᱫᱤᱱ ᱡᱩᱫᱤ ᱟᱵᱚ ᱟᱜᱼᱥᱟᱨ ᱛᱩᱧ ᱦᱮᱯᱨᱟᱣ ᱵᱚᱱ ᱫᱚᱦᱚ ᱫᱟᱲᱮᱭᱟᱜᱼᱟ, ᱦᱮᱸ᱾ ᱚᱱᱟ ᱡᱚᱛᱚ, ᱢᱟᱱᱮ, ᱚᱱᱟ ᱠᱤᱱᱛᱩ ᱞᱟᱹᱠᱛᱤ ᱢᱮᱱᱟᱜᱼᱟ᱾ ᱪᱮᱫᱟᱜ ᱞᱟᱹᱠᱛᱤ ᱢᱮᱱᱟᱜᱼᱟ? ᱛᱮᱦᱮᱧ ᱟᱵᱚ ᱟᱛᱳ ᱫᱤᱥᱚᱢ ᱨᱮ ᱵᱟᱵᱟ ᱠᱚᱣᱟᱜ ᱜᱮ ᱟᱜᱼᱥᱟᱨ ᱵᱟᱹᱱᱩᱜ ᱛᱟᱵᱚᱱᱟ, ᱜᱚᱜᱚᱣᱟᱜ ᱛᱚ ᱟᱹᱰᱤ ᱯᱷᱟᱨᱟᱠ ᱨᱮᱱᱟᱜ ᱠᱟᱛᱷᱟ ᱠᱟᱱᱟ᱾ ᱵᱟᱵᱟ ᱛᱟᱠᱚᱣᱟᱜ ᱟᱜᱼᱥᱟᱨ ᱵᱟᱹᱱᱩᱜ ᱛᱟᱵᱚᱱᱟ, ᱵᱟᱵᱟ ᱛᱟᱠᱚᱣᱟᱜ᱾ ᱛᱮᱦᱮᱧ ᱱᱚᱣᱟ ᱠᱚ ᱡᱩᱫᱤ ᱦᱮᱯᱨᱟᱣ ᱵᱚᱱ ᱫᱚᱦᱚᱭᱟ, ᱟᱭᱳ ᱛᱟᱠᱚ ᱛᱩᱧ ᱠᱚ ᱥᱮᱬᱟᱭᱟ, ᱟᱨ ᱱᱚᱝᱠᱟᱱ ᱫᱤᱱ ᱦᱚᱸ ᱢᱤᱫ ᱫᱤᱱ ᱦᱮᱡ ᱫᱟᱲᱮᱭᱟᱜᱼᱟ ᱥᱮ ᱦᱤᱡᱩᱜ ᱠᱟᱱᱟ, ᱢᱤᱫ ᱫᱤᱱ ᱞᱟᱹᱲᱦᱟᱹᱭ ᱜᱮ ᱞᱟᱜᱟᱜᱼᱟ, ᱢᱟᱱᱮ ᱞᱟᱹᱲᱦᱟᱹᱭ ᱦᱩᱭᱩᱜ ᱛᱟᱵᱚᱱᱟ ᱩᱱ ᱫᱚ᱾ ᱟᱨᱦᱚᱸ ᱚᱱᱟ 30 ᱡᱩᱱ ᱞᱮᱠᱟᱜᱮ ᱥᱟᱹᱨᱤ ᱫᱷᱚᱨᱚᱢ ᱥᱟᱱᱛᱟᱲ ᱦᱩᱞ ᱠᱚᱨᱟᱣ ᱦᱩᱭᱩᱜᱼᱟ᱾ ᱟᱨᱚ 30 ᱡᱩᱱ ᱞᱮᱠᱟ ᱡᱩᱫᱤ ᱞᱟᱹᱲᱦᱟᱹᱭ ᱵᱟᱵᱚ ᱞᱟᱹᱲᱦᱟᱹᱭᱟ, ᱟᱫᱚ ᱵᱟᱧᱪᱟᱜ ᱛᱟᱦᱮᱸ ᱨᱮᱱᱟᱜ ᱢᱟᱱᱮ ᱩᱯᱟᱹᱭ ᱜᱮ ᱵᱟᱹᱱᱩᱜᱼᱟ᱾ ᱛᱮᱦᱮᱧ ᱫᱤᱥᱚᱢ ᱨᱮ ᱱᱚᱝᱠᱟ ᱜᱮ ᱛᱮᱦᱮᱧ ᱨᱟᱡᱽᱟᱹᱨᱤ ᱵᱟᱭᱟᱨ ᱠᱚ ᱟᱵᱚ ᱠᱚ ᱥᱳᱥᱚᱱ ᱠᱚᱪᱞᱚᱱᱮᱫ ᱵᱚᱱᱟ᱾ ᱟᱵᱚ ᱵᱚᱱ ᱢᱮᱱ ᱜᱚᱫ ᱠᱮᱫᱟ ᱡᱮ ᱤᱝᱨᱮᱡᱽ ᱵᱨᱤᱴᱤᱥ ᱫᱚᱠᱚ ᱪᱟᱞᱟᱣ ᱠᱟᱱᱟ, ᱢᱮᱱᱠᱷᱟᱱ ᱦᱚᱲ ᱠᱚ ᱪᱟᱞᱟᱣ ᱠᱟᱱᱟ, ᱩᱱᱠᱩᱣᱟᱜ ᱱᱤᱛᱤ ᱟᱫᱚᱨᱥᱚ ᱫᱚ ᱛᱮᱦᱮᱧ ᱠᱚ ᱥᱟᱵ ᱫᱚᱦᱚ ᱟᱠᱟᱫᱟ᱾ ᱛᱮᱦᱮᱧ ᱱᱩᱠᱩ ᱡᱟᱦᱟᱸᱭ ᱠᱚ ᱨᱟᱡᱽᱟᱹᱨᱤ ᱵᱟᱭᱟᱨ ᱠᱚ, ᱛᱮᱦᱮᱧ ᱩᱱᱠᱩᱣᱟᱜ ᱚᱱᱟ ᱪᱮᱫ ᱠᱚ ᱢᱮᱱᱟ, ᱩᱱᱠᱩᱣᱟᱜ ᱟᱫᱚᱨᱥᱚ ᱠᱚ ᱥᱟᱵ ᱫᱚᱦᱚ ᱟᱠᱟᱫᱟ᱾ ᱛᱮᱦᱮᱧ ᱟᱵᱚ ᱪᱮᱛᱟᱱ ᱨᱮᱠᱚ ᱯᱨᱚᱭᱳᱜᱽ ᱮᱫᱟ᱾ ᱯᱟᱞᱮᱱ ᱯᱨᱚᱠᱟᱥ ᱥᱮ ᱧᱮᱧᱟᱢᱚᱜ ᱠᱟᱱᱟ, ᱵᱩᱡᱩᱜᱚᱜ ᱠᱟᱱᱟ᱾ ᱟᱫᱚ ᱯᱟᱞᱮᱱ ᱟᱵᱚ ᱚᱠᱚᱭ ᱠᱚᱵᱚᱱ ᱟᱹᱭᱠᱟᱹᱣ ᱫᱟᱲᱮᱭᱟᱜ ᱠᱟᱱᱟ ᱥᱮ ᱵᱟᱝᱟ, ᱴᱷᱤᱠ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱤᱧ ᱫᱩᱧ ᱵᱩᱡᱷᱟᱹᱣ ᱛᱤᱭᱳᱜ ᱫᱟᱲᱮ ᱠᱟᱣᱫᱟ ᱡᱮ ᱞᱟᱹᱲᱦᱟᱹᱭ ᱫᱚ ᱟᱨᱦᱚᱸ ᱞᱟᱹᱲᱦᱟᱹᱭ ᱦᱩᱭᱩᱜ ᱛᱟᱵᱚᱱᱟ᱾ ᱪᱮᱫᱟᱜ ᱥᱮ ᱥᱟᱱᱟᱢ ᱠᱚᱴᱷᱮᱱ ᱜᱮ ᱮᱱᱰᱨᱚᱭᱮᱰ ᱢᱳᱵᱟᱭᱤᱞ ᱦᱮᱱᱟᱜᱼᱟ, ᱥᱳᱥᱟᱞ ᱢᱤᱰᱤᱭᱟ ᱥᱟᱱᱟᱢ ᱠᱚᱵᱚᱱ ᱧᱮᱞ ᱮᱫᱟ, ᱮᱴᱟᱜ ᱮᱴᱟᱜ ᱫᱤᱥᱚᱢ ᱡᱟᱠ ᱠᱷᱚᱱᱟᱜ ᱠᱚ ᱟᱵᱚ ᱦᱚᱲ ᱦᱚᱯᱚᱱ ᱠᱚᱜᱮ ᱠᱷᱟᱹᱞᱤ ᱠᱚ ᱞᱟᱜᱟᱭᱮᱫ ᱠᱚᱣᱟ, ᱠᱷᱟᱹᱞᱤ ᱦᱚᱲ ᱦᱚᱯᱚᱱ ᱠᱚᱜᱮ ᱠᱚ ᱞᱟᱜᱟᱭᱮᱫ ᱠᱚᱣᱟ, ᱚᱲᱟᱜ ᱫᱩᱣᱟᱹᱨ ᱠᱷᱚᱱ ᱠᱚ ᱩᱫᱵᱟᱥᱛᱩᱭᱮᱫ ᱠᱚᱣᱟ᱾ ᱡᱟᱦᱟᱸ ᱫᱚᱵᱚᱱ ᱧᱮᱞ ᱠᱟᱫᱟ ᱟᱥᱟᱢ ᱠᱷᱚᱱ, ᱡᱟᱦᱟᱸ ᱟᱨᱚ ᱚᱱᱠᱟᱱ ᱩᱲᱤᱥᱥᱟ ᱠᱷᱚᱱ, ᱟᱨᱚ ᱚᱱᱠᱟ ᱡᱷᱟᱲᱠᱷᱚᱸᱰ ᱠᱷᱚᱱ, ᱟᱨᱚ ᱚᱱᱠᱟ ᱟᱭᱢᱟ ᱟᱭᱢᱟ ᱡᱟᱭᱜᱟ ᱠᱷᱚᱱ ᱠᱚ ᱞᱟᱜᱟᱭ᱾ ᱪᱮᱫᱟᱜ ᱟᱵᱚ ᱦᱚᱲ ᱪᱮᱛᱟᱱ ᱨᱮᱜᱮ ᱵᱷᱮᱜᱟᱨ ᱪᱮᱫᱟᱜ ᱚᱱᱠᱟ? ᱟᱨ ᱦᱚᱲ ᱪᱮᱛᱟᱱ ᱨᱮᱜᱮ ᱵᱮᱥᱤ ᱡᱟᱦᱟᱸ ᱫᱚᱠᱚ ᱢᱮᱛᱟᱜ ᱠᱟᱱᱟ, ᱢᱟᱱᱮ ᱨᱮᱯ ᱫᱷᱚᱨᱥᱚᱱ ᱪᱮᱫᱟᱜ ᱦᱩᱭᱩᱜ ᱠᱟᱱᱟ? ᱠᱟᱨᱚᱱ ᱢᱮᱱᱟᱜᱼᱟ᱾ ᱟᱵᱚᱨᱮᱱ ᱦᱚᱲ ᱟᱭᱳ ᱛᱟᱠᱚ ᱫᱚ ᱪᱷᱟᱹᱛᱤᱠ ᱡᱟᱹᱛᱤ ᱨᱮᱱ ᱟᱭᱳ ᱦᱚᱲ ᱛᱟᱠᱚ ᱠᱷᱚᱱ ᱫᱚ ᱫᱚᱢᱮ ᱠᱚ ᱵᱷᱟᱹᱜᱤᱭᱟ ᱠᱤ? ᱵᱟᱠᱚ ᱵᱷᱟᱹᱜᱤᱭᱟ᱾ ᱵᱟᱝ᱾ ᱟᱵᱚᱨᱮᱱ ᱟᱭᱳ ᱦᱚᱲ ᱛᱟᱠᱚ ᱵᱟᱠᱚ ᱵᱷᱟᱹᱜᱤᱭᱟ᱾ ᱠᱤᱱᱛᱩ ᱱᱚᱰᱮ ᱠᱷᱚᱱ ᱜᱮ ᱵᱤᱪᱟᱹᱨ ᱫᱚ ᱟᱵᱚᱣᱟᱜ ᱵᱚᱦᱚᱜ ᱨᱮ, ᱦᱟᱛᱟᱝ ᱨᱮ ᱜᱩᱨᱞᱟᱹ ᱵᱚᱞᱚ ᱫᱚᱨᱠᱟᱨ ᱡᱮ ᱟᱵᱚ ᱠᱚᱨᱮᱱ ᱪᱮᱫᱟᱜ ᱠᱚ ᱚᱱᱠᱟ ᱠᱚ ᱚᱛᱛᱟᱪᱟᱨᱮᱫ ᱠᱚᱣᱟ ᱠᱚ᱾ ᱠᱟᱨᱚᱱ ᱢᱮᱱᱟᱜᱼᱟ᱾ ᱱᱚᱣᱟ ᱨᱮᱱᱟᱜ ᱠᱟᱨᱚᱱ ᱜᱟᱵᱮ ᱛᱮᱫ, ᱵᱮᱥ ᱞᱮᱠᱟ ᱢᱟᱪ ᱠᱟᱛᱷᱟ ᱛᱮᱫ ᱵᱚᱦᱚᱜ ᱨᱮ ᱜᱩᱨᱞᱟᱹ ᱦᱩᱭᱩᱜᱼᱟ, ᱛᱚᱠᱷᱚᱱ ᱜᱮᱵᱚ ᱵᱩᱡᱷᱟᱹᱣ ᱫᱟᱲᱮᱭᱟᱜᱼᱟ᱾ ᱪᱮᱫᱟᱜ ᱥᱮ ᱛᱩᱲᱩᱠ, ᱢᱟᱱᱮ ᱟᱵᱚᱨᱮᱱ ᱧᱮᱞ ᱠᱚᱢ ᱥᱮ, ᱪᱷᱟᱹᱛᱤᱠ ᱡᱟᱹᱛᱤ ᱨᱮᱱ ᱟᱭᱳ ᱦᱚᱲ ᱛᱟᱠᱚ ᱫᱚ ᱟᱵᱚᱨᱮᱱ ᱠᱷᱚᱱ ᱫᱚ ᱟᱹᱰᱤ ᱠᱚ ᱵᱷᱟᱹᱜᱤᱭᱟ᱾ ᱪᱮᱫᱟᱜ? ᱩᱱᱠᱩ ᱴᱷᱮᱱ ᱫᱚ ᱚᱱᱠᱟᱱᱟᱜ ᱫᱚ ᱚᱱᱠᱟ ᱵᱟᱝ ᱦᱩᱭᱩᱜ ᱠᱟᱱᱟ᱾ ᱱᱚᱜᱼᱚᱭ ᱨᱤᱥᱮᱱᱴ ᱡᱟᱦᱟᱸ ᱪᱟᱞᱟᱣᱮᱱ ᱵᱚᱪᱷᱚᱨ ᱡᱟᱦᱟᱸ ᱠᱚ ᱦᱩᱭ ᱵᱟᱲᱟᱭᱮᱱ ᱜᱮ, ᱡᱟᱦᱟᱸ ᱠᱚ ᱵᱤᱨᱵᱷᱩᱢ ᱞᱟᱹᱭ ᱢᱮ, ᱯᱩᱨᱩᱞᱤᱭᱟᱹ ᱡᱮᱞᱟ ᱞᱟᱹᱭ ᱢᱮ, ᱟᱨᱦᱚᱸ ᱚᱱᱠᱟ ᱟᱨᱚ ᱵᱤᱵᱷᱤᱱᱱᱚ ᱡᱟᱭᱜᱟ ᱨᱮ ᱡᱟᱦᱟᱸ ᱠᱚ ᱦᱩᱭ ᱠᱟᱱᱟ, ᱟᱵᱚ ᱦᱚᱲ ᱪᱮᱛᱟᱱ ᱨᱮ ᱦᱩᱭᱩᱜ ᱨᱮᱱᱟᱜ ᱢᱩᱞ ᱠᱟᱨᱚᱱ ᱜᱮ ᱦᱩᱭᱩᱜ ᱠᱟᱱᱟ ᱱᱚᱜᱼᱚ ᱱᱟ, ᱟᱵᱚ ᱞᱟᱜᱟ ᱵᱚᱱ ᱨᱮᱱᱟᱜ ᱢᱤᱫᱴᱟᱝ ᱠᱩᱨᱩᱢᱩᱴᱩ ᱠᱟᱱᱟ, ᱚᱱᱟ ᱨᱮᱱᱟᱜ ᱜᱮ ᱢᱟᱨᱟᱝ ᱫᱟᱹᱭᱠᱟᱹ ᱠᱟᱱᱟ᱾ ᱚᱱᱟ ᱦᱚᱛᱮᱡ ᱛᱮ ᱤᱧᱮ ᱢᱮᱱ, ᱵᱚᱡᱷᱟ ᱛᱩᱧ ᱦᱮᱯᱨᱟᱣ ᱫᱤᱥᱚᱢ ᱡᱟᱠ ᱨᱮ ᱟᱛᱳ ᱠᱟᱛᱳ ᱟᱵᱚ ᱱᱚᱣᱟ ᱨᱮᱱᱟᱜ ᱦᱮᱯᱨᱟᱣ ᱫᱚᱦᱚᱭ ᱛᱟᱵᱚᱱ ᱯᱮ᱾ ᱤᱱᱟᱹ ᱫᱤᱱ ᱦᱤᱞᱳᱜ ᱠᱤᱱᱛᱩ ᱵᱟᱝ ᱠᱟᱛᱮᱫ ᱯᱚᱨᱚᱵᱚᱨᱛᱤ ᱫᱤᱱ ᱦᱩᱭ ᱦᱚᱪᱚᱣᱟᱱ, ᱚᱱᱟᱨᱮ ᱤᱧ ᱥᱟᱭ ᱥᱟᱭ ᱥᱟᱨᱦᱟᱣ ᱤᱧ ᱮᱢᱚᱜᱼᱟ᱾ ᱟᱭᱳ ᱦᱚᱲ ᱛᱟᱠᱚ ᱠᱚ ᱯᱨᱮᱠᱴᱤᱥ ᱦᱚᱪᱚᱣᱟᱱ, ᱩᱱᱠᱩ ᱠᱚ ᱵᱟᱲᱟᱭ ᱫᱚᱦᱚ, ᱥᱮᱬᱟ ᱦᱚᱪᱚᱣᱟᱱ, ᱩᱱᱠᱩ ᱦᱚᱸ ᱢᱤᱫ ᱫᱤᱱ ᱠᱟᱹᱯᱤ ᱴᱟᱸᱜᱟ ᱵᱷᱤᱱᱴᱤ ᱫᱟᱛᱨᱚᱢ ᱟᱛᱮᱫ ᱞᱟᱹᱲᱦᱟᱹᱭ ᱨᱮᱠᱚ ᱥᱟᱹᱢᱤᱞᱚᱜᱼᱟ᱾ ᱟᱨ ᱞᱟᱹᱲᱦᱟᱹᱭ ᱠᱟᱛᱮ ᱜᱮ ᱵᱟᱧᱪᱟᱣ ᱠᱟᱛᱮ ᱛᱟᱦᱮᱱ ᱦᱩᱭᱩᱜ ᱛᱟᱵᱚᱱᱟ᱾ ᱱᱚᱣᱟ ᱜᱮ ᱠᱟᱱᱟ ᱢᱩᱪᱟᱹᱫ ᱠᱟᱛᱷᱟ ᱫᱚ, ᱱᱚᱣᱟ ᱠᱷᱚᱱ ᱟᱨ ᱡᱟᱦᱟᱱ ᱠᱟᱛᱷᱟ ᱫᱚ ᱵᱟᱭ ᱦᱩᱭ ᱫᱟᱲᱮᱭᱟᱜᱼᱟ᱾ ᱟᱫᱚ ᱛᱟᱦᱚᱞᱮ ᱠᱷᱟᱱ ᱫᱚ ᱚᱱᱟ ᱵᱷᱚᱜᱽᱱᱟᱰᱤ ᱨᱮᱫᱚ ᱪᱮᱫ ᱠᱚ ᱢᱮᱛᱟᱜ ᱠᱟᱱᱟ, ᱚᱸᱰᱮ ᱫᱚ ᱥᱳᱠ ᱯᱟᱞᱚᱱ ᱜᱮ ᱦᱩᱭᱩᱜ ᱩᱪᱤᱛ ᱠᱟᱱᱟ᱾ ᱦᱮᱸ, ᱢᱟᱱᱮ ᱚᱱᱟ ᱟᱨᱚ ᱱᱟᱣᱟ ᱜᱟᱨᱛᱮ ᱵᱚᱞᱤᱧ ᱠᱷᱮᱞᱟ, ᱮᱱᱮᱡ ᱥᱮᱨᱮᱧ, ᱛᱟᱦᱞᱮ ᱚᱸᱰᱮ ᱨᱮᱱ ᱫᱚ ᱩᱱᱠᱩ ᱚᱵᱚᱢᱟᱱᱚᱱᱟ ᱦᱩᱭᱩᱜ ᱠᱟᱱᱟ᱾ ᱮᱠᱫᱚᱢ, ᱮᱠᱫᱚᱢ, ᱮᱠᱫᱚᱢ᱾ ᱱᱚᱜᱼᱚᱭ ᱛᱚ ᱠᱳᱞᱠᱟᱛᱟ ᱠᱚᱨᱮᱱ ᱦᱚᱸᱠᱚ 30ᱥᱮ ᱡᱩᱱ ᱠᱚ ᱢᱟᱱᱟᱣᱟ᱾ ᱠᱳᱞᱠᱟᱛᱟ ᱨᱮ ᱠᱚ ᱢᱟᱱᱟᱣᱟ᱾ ᱚᱱᱠᱟ ᱦᱚᱸᱛᱚ ᱵᱮᱥ ᱠᱚᱭᱮᱠ ᱵᱚᱪᱷᱚᱨ ᱞᱟᱦᱟᱨᱮ ᱡᱟᱦᱟᱸ ᱥᱚᱢᱚᱭ ᱫᱚ ᱯᱚᱱᱰᱤᱛ ᱨᱚᱜᱷᱩᱱᱟᱛᱷ ᱢᱩᱨᱢᱩ ᱠᱚ ᱢᱟᱸᱰᱟ ᱢᱩᱰᱩ ᱟᱠᱟᱫᱮᱭᱟ, ᱱᱚᱝᱠᱟᱱᱟᱜ ᱠᱟᱛᱷᱟ ᱵᱟᱰᱟᱭ ᱧᱟᱢ ᱞᱮᱱᱟ᱾ ᱩᱱᱤᱭᱟᱜ ᱯᱷᱳᱴᱳ ᱪᱮᱛᱟᱱ ᱨᱮᱠᱚ ᱮᱱᱮᱡ ᱟᱠᱟᱫᱟ, ᱥᱮᱨᱮᱧ ᱠᱟᱫᱟ ᱠᱚ, ᱱᱚᱝᱠᱟᱱᱟᱜ ᱜᱷᱚᱴᱚᱱᱟ ᱜᱷᱚᱴᱟᱣ ᱟᱠᱟᱱ ᱛᱟᱦᱮᱸᱫ᱾ ᱟᱫᱚ ᱚᱱᱟᱜᱮ ᱤᱧᱟᱹᱜ ᱢᱮᱱ ᱫᱚ ᱱᱚᱣᱟ ᱠᱟᱱᱟ ᱡᱮ ᱥᱚᱥᱱᱚᱜ ᱡᱩᱜᱽ ᱨᱮ ᱢᱟᱹᱱᱢᱤ ᱠᱚ ᱥᱚᱪᱮᱛᱚᱱ ᱜᱮᱭᱟᱱ ᱫᱚᱠᱚ ᱧᱟᱢ ᱟᱠᱟᱫᱼᱟ ᱥᱮ ᱵᱟᱝ, ᱩᱱᱠᱩ ᱨᱮᱱ ᱚᱵᱷᱤᱵᱷᱟᱵᱚᱠ ᱠᱚ ᱩᱱᱠᱩ ᱚᱱᱠᱟᱱ ᱫᱟᱹᱭᱠᱟᱹ ᱠᱚ, ᱚᱱᱠᱟᱱ ᱥᱤᱠᱷᱱᱟᱹᱛ ᱠᱚ ᱮᱢ ᱟᱠᱟᱫ ᱠᱚᱣᱟ ᱥᱮ ᱵᱟᱝ? ᱟᱥᱟᱭᱟᱹᱧ ᱵᱟᱝ ᱠᱚ ᱮᱢ ᱟᱠᱟᱫ ᱠᱚᱣᱟ᱾ ᱦᱮᱸ᱾ ᱛᱟᱦᱞᱮ ᱚᱱᱟ ᱦᱚᱛᱮᱡ ᱛᱮ ᱚᱱᱠᱟᱱ ᱡᱟᱭᱜᱟ ᱨᱮ ᱟᱠᱚᱣᱟᱜ ᱱᱮᱛᱨᱤᱛᱛᱚ ᱛᱮᱜᱮ ᱛᱚ ᱚᱸᱰᱮ ᱪᱷᱟᱹᱯᱨᱤ ᱮᱱᱮᱡ ᱨᱮᱱᱟᱜ ᱢᱤᱫᱴᱮᱱ ᱥᱚᱲᱚᱡᱚᱱᱛᱨᱚ ᱠᱚ ᱵᱮᱱᱟᱣ ᱮᱫᱟ᱾ ᱦᱮᱸ᱾ ᱛᱟᱦᱞᱮ ᱛᱚᱵᱮᱭ ᱛᱚ ᱜᱤᱫᱽᱨᱟᱹ ᱠᱚ ᱚᱸᱰᱮ ᱠᱚ ᱪᱟᱞᱟᱜ ᱠᱟᱱ ᱛᱟᱠᱚᱣᱟ᱾ ᱦᱮᱸ, ᱟᱨ ᱜᱤᱫᱽᱨᱟᱹ ᱠᱚ ᱚᱱᱠᱟ ᱠᱚ ᱠᱟᱹᱢᱤ ᱠᱟᱱ ᱛᱟᱠᱚᱣᱟ᱾ ᱛᱟᱦᱞᱮ ᱟᱹᱜᱩᱣᱟᱹᱱᱫᱟᱨ ᱠᱚ ᱡᱟᱦᱟᱸᱭ ᱚᱸᱰᱮ ᱠᱚ ᱱᱮᱛᱨᱤᱛᱛᱚᱭᱟ, ᱩᱱᱠᱩᱣᱟᱜ ᱵᱚᱦᱚᱜ ᱦᱟᱛᱟᱝ ᱜᱮ ᱯᱟᱞᱮᱱ ᱵᱟᱞᱮ ᱜᱮᱭᱟ᱾ ᱚᱱᱟ ᱦᱚᱛᱮᱡ ᱛᱮ ᱛᱮᱦᱮᱧ ᱱᱚᱝᱠᱟ ᱠᱚ ᱠᱟᱹᱢᱤ ᱟᱠᱟᱫ ᱛᱟᱵᱚᱱᱟ᱾ ᱱᱚᱣᱟ ᱫᱚ ᱛᱮᱦᱮᱧ ᱠᱚᱭᱮᱠ ᱵᱚᱪᱷᱚᱨ ᱞᱟᱦᱟ ᱨᱮᱱᱟᱜ ᱠᱟᱛᱷᱟ ᱠᱟᱱᱟ᱾ ᱦᱮᱸ᱾ ᱛᱟᱦᱞᱮ ᱱᱚᱣᱟ ᱠᱷᱚᱱ ᱦᱚᱸ, ᱢᱟᱱᱮ, ᱱᱚᱜᱼᱚᱱᱟ ᱠᱚ ᱠᱷᱚᱱ ᱟᱨ ᱪᱮᱫ ᱫᱩᱠ ᱨᱮᱱᱟᱜ ᱠᱟᱛᱷᱟ ᱦᱩᱭ ᱫᱟᱲᱮᱭᱟᱜᱼᱟ? ᱥᱚᱥᱱᱚᱜ ᱟᱹᱜᱩᱣᱟᱹᱱ ᱠᱚ, ᱟᱯᱮ ᱫᱚ ᱱᱚᱣᱟ ᱠᱷᱚᱱ ᱟᱨᱚ ᱢᱚᱡᱽ ᱢᱚᱡᱽ ᱰᱟᱦᱟᱨ ᱛᱮ ᱫᱮᱞᱟ ᱥᱩᱛᱩᱜ ᱞᱮᱯᱮ, ᱟᱨ ᱛᱟᱭᱚᱢ ᱡᱮᱱᱟᱨᱮᱥᱚᱱ ᱠᱚ ᱥᱩᱛᱩᱜ ᱠᱚᱛᱟ ᱵᱚᱱ ᱯᱮ, ᱛᱚᱵᱮ ᱛᱚ ᱟᱯᱮ ᱵᱟᱦᱟ ᱢᱟᱞᱟ ᱛᱮ ᱥᱮ ᱢᱚᱪᱟ ᱛᱮᱞᱮ ᱥᱟᱨᱦᱟᱣ ᱯᱮᱭᱟ, ᱱᱚᱣᱟ ᱜᱮ ᱥᱟᱨᱦᱟᱣ ᱯᱮᱭᱟ᱾ ᱠᱤᱱᱛᱩ ᱵᱚᱠᱟᱪᱚᱫᱟ ᱨᱮᱱ ᱵᱚᱠᱟᱪᱚᱫᱟ ᱠᱷᱚᱱ ᱦᱚᱸ ᱱᱩᱠᱩ ᱵᱚᱠᱟᱪᱚᱫᱟ ᱞᱮᱠᱟ ᱠᱚ ᱠᱟᱹᱢᱤ ᱠᱟᱱᱟ, ᱡᱟᱦᱟᱸ ᱫᱚ ᱱᱤᱨᱜᱷᱤᱱ ᱠᱚ ᱠᱟᱹᱢᱤ ᱠᱟᱱᱟ᱾ ᱪᱮᱫ ᱮᱢ ᱞᱟᱹᱭᱟ? ᱦᱮᱸ, ᱟᱫᱚ ᱚᱱᱟᱜᱮ ᱛᱟᱦᱞᱮ ᱱᱤᱛᱚᱜ ᱛᱟᱦᱞᱮ ᱤᱱᱟᱹ ᱦᱤᱞᱳᱜ ᱫᱚ ᱫᱤᱥᱚᱢ ᱦᱚᱲ ᱪᱮᱫ ᱞᱮᱠᱟ ᱱᱚᱣᱟ ᱥᱤᱫᱩ ᱠᱟᱹᱱᱦᱩ ᱦᱩᱞ ᱢᱟᱱᱟᱣ ᱢᱟᱦᱟ ᱢᱟᱱᱟᱣ ᱞᱟᱹᱜᱤᱫ ᱮᱢ ᱫᱤᱥᱟᱹ ᱦᱩᱫᱤᱥ ᱮᱢ ᱮᱢᱟ ᱠᱚᱣᱟ? ᱢᱩᱪᱟᱹᱫ ᱨᱮ ᱤᱱᱟᱹ ᱠᱟᱹᱴᱤᱡ ᱫᱚᱦᱲᱟ ᱞᱟᱹᱭ ᱛᱟᱞᱟᱝ ᱢᱮ, ᱟᱨ ᱞᱟᱝ ᱢᱩᱪᱟᱹᱫᱟ᱾ ᱠᱟᱛᱷᱟ ᱫᱚ ᱦᱩᱭᱩᱜ ᱠᱟᱱᱟ, ᱮᱱ ᱦᱤᱞᱳᱜ ᱫᱚ ᱥᱤᱫᱩ ᱠᱟᱹᱱᱦᱩ ᱛᱟᱹᱠᱤᱱ ᱚᱸᱰᱮ ᱥᱟᱨᱡᱚᱢ ᱰᱟᱹᱨ ᱵᱤᱫ ᱠᱟᱛᱮᱫ ᱚᱸᱰᱮ ᱯᱚᱛᱟᱠᱟ ᱨᱟᱠᱟᱵ ᱛᱟᱭᱚᱢ ᱩᱱᱠᱤᱱ ᱜᱩᱲ ᱜᱚᱛᱚᱢ ᱵᱚᱸᱜᱟ ᱵᱩᱨᱩ ᱟᱹᱠᱤᱱ, ᱵᱚᱸᱜᱟ ᱵᱩᱨᱩ ᱮᱢᱟ ᱠᱤᱱ, ᱚᱱᱟ ᱥᱟᱶᱛᱮ ᱚᱜᱚᱱᱤᱛ ᱡᱟᱦᱟᱸ ᱛᱤᱱᱟᱹᱝ ᱠᱚ ᱵᱚᱸᱜᱟ ᱟᱠᱟᱱ ᱛᱟᱵᱚᱱᱟ, ᱱᱩᱠᱩ ᱥᱟᱱᱟᱢ ᱠᱚᱜᱮ ᱩᱱᱠᱩ ᱚᱱᱟ ᱥᱟᱶᱛᱮ ᱠᱚ ᱧᱟᱢᱟ᱾ ᱟᱨ ᱤᱱᱟᱹ ᱛᱟᱭᱚᱢ, ᱛᱟᱭᱚᱢ ᱡᱮᱱᱟᱨᱮᱥᱚᱱ ᱠᱚᱴᱷᱮᱱ ᱱᱚᱣᱟ ᱟᱹᱲᱛᱤ ᱵᱚᱱ ᱫᱚᱦᱚᱭ ᱢᱟ ᱡᱮ ᱥᱟᱹᱨᱤᱜᱮ ᱱᱩᱱᱟᱹᱜ ᱦᱟᱨᱠᱮᱛ ᱫᱤᱥᱚᱢ ᱞᱟᱹᱜᱤᱫ ᱛᱮ ᱥᱤᱫᱩ ᱠᱟᱹᱱᱦᱩ ᱛᱟᱹᱠᱤᱱᱟᱜ ᱱᱮᱛᱨᱤᱛᱛᱚ ᱛᱮ ᱱᱤᱱᱟᱹᱜ ᱱᱤᱱᱟᱹᱜ ᱦᱚᱲ ᱠᱚ ᱜᱚᱡ ᱞᱮᱱᱟ ᱟᱨ ᱫᱤᱥᱚᱢ ᱯᱷᱩᱨᱜᱟᱹᱞ ᱞᱟᱹᱜᱤᱫ ᱛᱮ ᱥᱮ ᱟᱵᱚᱣᱟᱜ ᱱᱚᱣᱟ ᱠᱚ ᱨᱚᱯᱷᱟ ᱫᱚᱯᱷᱟ ᱫᱚᱦᱚᱭ ᱞᱟᱹᱜᱤᱫ ᱛᱮ ᱡᱟᱹᱛᱤ ᱫᱷᱚᱨᱚᱢ ᱥᱮ ᱦᱟᱥᱟ ᱵᱷᱟᱥᱟ, ᱦᱟᱥᱟ, ᱡᱮ ᱥᱟᱱᱟᱢ ᱞᱮᱠᱟᱱᱟᱜ ᱨᱚᱠᱠᱷᱟ ᱞᱟᱹᱜᱤᱫ ᱛᱮ ᱥᱮ ᱵᱟᱧᱪᱟᱣ ᱫᱚᱦᱚᱭ ᱞᱟᱹᱜᱤᱫ ᱵᱟᱠᱷᱨᱟ ᱛᱮ ᱡᱩᱢᱤᱫ ᱠᱟᱛᱮ ᱠᱚ ᱞᱟᱹᱲᱦᱟᱹᱭ ᱞᱮᱫᱟ᱾ ᱱᱚᱝᱠᱟ ᱱᱩᱱᱟᱹᱜ ᱦᱟᱨᱠᱮᱛ ᱠᱟᱛᱮ ᱠᱚ ᱜᱚᱡ ᱠᱮᱫ ᱠᱚᱣᱟ᱾ ᱱᱚᱜᱼᱚ ᱱᱟ ᱤᱫᱤ ᱠᱟᱛᱮ ᱠᱟᱛᱷᱟ ᱠᱚ ᱛᱟᱭᱚᱢ ᱡᱮᱱᱟᱨᱮᱥᱚᱱ ᱠᱚᱴᱷᱮᱱ ᱱᱤᱭᱟᱹ ᱯᱟᱥᱱᱟᱣ ᱠᱟᱛᱮ ᱜᱮ ᱱᱚᱰᱮ ᱱᱚᱣᱟ ᱢᱩᱪᱟᱹᱫ᱾ ᱟᱨ ᱛᱟᱭᱚᱢ ᱫᱚ ᱦᱩᱭᱩᱜ ᱠᱟᱱᱟ ᱟᱛᱳ ᱨᱮ ᱡᱟᱦᱟᱸ ᱛᱤᱱᱟᱹᱜ ᱭᱩ ᱠᱚ, ᱵᱟᱵᱟ ᱠᱚ, ᱵᱚᱭᱦᱟ ᱠᱚ, ᱢᱤᱥᱤ ᱠᱚ, ᱡᱟᱦᱟᱸ ᱛᱤᱱᱟᱹᱜ ᱠᱚ ᱛᱟᱦᱮᱱᱟ, ᱥᱟᱱᱟᱢ ᱠᱚᱜᱮ ᱚᱱᱟ ᱨᱮᱱᱟᱜ ᱢᱤᱫ ᱡᱷᱚᱞᱚᱠ ᱟᱵᱚ ᱡᱟᱦᱟᱸ ᱠᱚ ᱞᱮᱠᱟ ᱠᱚ ᱞᱟᱹᱲᱦᱟᱹᱭ ᱞᱮᱫᱟ, ᱪᱮᱫ ᱞᱮᱠᱟ ᱠᱟᱛᱮ ᱠᱚ ᱞᱟᱹᱲᱦᱟᱹᱭ ᱞᱮᱫᱟ, ᱚᱱᱠᱟ ᱥᱟᱯᱟᱵ ᱠᱟᱛᱮ, ᱟᱜᱼᱥᱟᱨ ᱠᱟᱹᱯᱤ, ᱫᱟᱛᱨᱚᱢ ᱵᱷᱤᱱᱴᱤ ᱥᱟᱵ ᱠᱟᱛᱮ ᱢᱤᱫᱴᱟᱝ ᱟᱛᱳ ᱟᱛᱳ ᱜᱚᱴᱟ ᱵᱚᱱ ᱟᱹᱪᱩᱨᱚᱜᱼᱟ, ᱥᱮ ᱚᱱᱠᱟᱱ ᱡᱩᱫᱤ ᱥᱩᱨ ᱥᱩᱯᱩᱨ ᱨᱮ ᱠᱳᱱᱳ ᱚᱱᱠᱟᱱᱟᱜ ᱢᱤᱫᱴᱮᱡ ᱠᱟᱹᱴᱤᱡ ᱢᱟᱪᱷᱟ ᱵᱟᱡᱟᱨ ᱛᱟᱦᱮᱱᱟ, ᱚᱸᱰᱮ ᱫᱚ ᱡᱮ ᱱᱟᱱᱟᱱ ᱪᱷᱟᱹᱛᱤᱠ ᱡᱟᱹᱛᱤ ᱦᱚᱸᱠᱚ ᱛᱟᱦᱮᱱ ᱜᱮᱭᱟ, ᱚᱱᱠᱟᱱ ᱵᱟᱡᱟᱨ ᱠᱚᱨᱮ ᱦᱚᱸ ᱪᱟᱞᱟᱣ ᱠᱟᱛᱮ ᱚᱱᱟ ᱢᱤᱫᱴᱟᱝ ᱢᱤᱪᱷᱤᱞ, ᱯᱚᱛᱷᱚ ᱥᱚᱵᱷᱟ ᱢᱤᱪᱷᱤᱞ ᱠᱟᱛᱮ ᱵᱚᱱ ᱨᱩᱣᱟᱹᱲ ᱦᱤᱡᱩᱜᱼᱟ᱾ ᱮᱱᱠᱷᱟᱱ ᱩᱱᱠᱩ ᱴᱷᱮᱱ ᱦᱚᱸᱠᱚ, ᱩᱱᱠᱩ ᱠᱚ ᱵᱟᱲᱟᱭ ᱫᱟᱲᱮᱭᱟᱜᱼᱟ ᱡᱮ ᱵᱟᱝ, ᱛᱮᱦᱮᱧ ᱦᱚᱸ ᱡᱮ ᱥᱤᱫᱩ ᱠᱟᱹᱱᱦᱩ ᱛᱟᱹᱠᱤᱱ, ᱱᱚᱜᱼᱚ ᱱᱚᱝᱠᱟ ᱥᱤᱫᱩ ᱠᱟᱹᱱᱦᱩ ᱛᱟᱠᱚ ᱠᱚ ᱞᱟᱹᱲᱦᱟᱹᱭ ᱞᱮᱫᱟ ᱢᱮᱱᱛᱮ ᱚᱱᱟ ᱨᱮᱱᱟᱜ ᱢᱤᱫ ᱡᱷᱚᱞᱚᱠ ᱚᱸᱰᱮ ᱵᱚᱱ, ᱢᱟᱱᱮ ᱩᱱᱠᱩ ᱴᱷᱮᱱ ᱵᱚᱱ ᱯᱨᱚᱫᱚᱨᱥᱚᱱ ᱠᱮᱫᱟ, ᱩᱱᱠᱩ ᱠᱚ ᱧᱮᱞ ᱠᱮᱫᱟ, ᱵᱩᱡᱽ ᱠᱮᱫᱟ ᱠᱚ ᱡᱮ ᱚᱱᱠᱟ ᱜᱮ ᱡᱩᱢᱤᱫ ᱠᱟᱛᱮ ᱢᱤᱫ ᱫᱤᱱ ᱠᱚ ᱞᱟᱹᱲᱦᱟᱹᱭ ᱞᱮᱫᱟ᱾ ᱚᱱᱮ ᱚᱱᱟ ᱵᱟᱨᱛᱟ ᱦᱩᱭᱩᱜ ᱟᱵᱚᱣᱟᱜ ᱫᱚᱨᱠᱟᱨ ᱠᱟᱱ ᱛᱟᱵᱚᱱᱟ᱾ ᱱᱤᱭᱟᱹ ᱜᱮ ᱤᱧᱟᱹᱜ ᱢᱩᱪᱟᱹᱫ ᱠᱟᱛᱷᱟ᱾ ᱡᱟᱠ, ᱱᱚᱣᱟ 30 ᱡᱩᱱ ᱥᱟᱹᱨᱤ ᱫᱷᱚᱨᱚᱢ ᱥᱟᱱᱛᱟᱲ ᱦᱩᱞ ᱤᱫᱤ ᱠᱟᱛᱮᱫ ᱟᱵᱚ ᱢᱟᱱᱚᱛᱟᱱ ᱯᱨᱚᱥᱟᱱᱛᱚ ᱥᱚᱨᱮᱱ ᱜᱚᱢᱠᱮ ᱫᱟᱫᱟ ᱱᱚᱜᱼᱚᱭ ᱡᱟᱦᱟᱸ ᱫᱤᱥᱟᱹ ᱦᱩᱫᱤᱥᱮ ᱮᱢᱟᱜ ᱵᱚᱱᱟ, ᱚᱱᱠᱟ ᱜᱮᱵᱚᱱ ᱢᱟᱱᱟᱣ ᱵᱟᱛᱟᱣ ᱢᱟ᱾ ᱟᱨ ᱥᱟᱱᱛᱟᱲ ᱚᱱᱟ ᱦᱩᱞ ᱨᱮ ᱥᱟᱱᱟᱢ ᱠᱚᱜᱮ ᱵᱚᱱ ᱥᱮᱴᱮᱨ ᱠᱟᱛᱮ ᱵᱚᱱ ᱥᱟᱹᱠᱷᱤ ᱥᱚᱵᱷᱟᱭ ᱢᱟ᱾ ᱱᱤᱭᱟᱹ ᱠᱚ ᱢᱮᱱ ᱠᱟᱛᱮ ᱜᱮ ᱛᱮᱦᱮᱧ ᱚᱱᱟ ᱥᱤᱫᱩ ᱠᱟᱹᱱᱦᱩ ᱦᱩᱞ ᱫᱤᱵᱚᱥ, ᱥᱟᱹᱨᱤ ᱫᱷᱚᱨᱚᱢ ᱥᱟᱱᱛᱟᱲ ᱦᱩᱞ ᱫᱤᱵᱚᱥ ᱤᱫᱤ ᱠᱟᱛᱮ ᱫᱚᱞᱤᱧ ᱢᱩᱪᱟᱹᱫ ᱠᱮᱫᱟ᱾ ᱢᱟ ᱮᱱᱠᱷᱟᱱ ᱯᱨᱚᱥᱟᱱᱛ ᱫᱟ, ᱱᱤᱛᱚᱜ ᱞᱮᱠᱟ ᱫᱚ ᱥᱟᱱᱛᱟᱲ ᱫᱷᱚᱨᱚᱢ, ᱥᱟᱹᱨᱤ ᱫᱷᱚᱨᱚᱢ, ᱥᱟᱹᱨᱤ ᱢᱟᱱᱚᱛ ᱡᱚᱦᱟᱨ ᱜᱮ᱾ ᱦᱮᱸ, ᱥᱟᱹᱨᱤ ᱫᱷᱚᱨᱚᱢ, ᱥᱟᱹᱨᱤ ᱟᱛᱟᱝ ᱫᱟᱨᱟᱢ᱾